ᱴᱟᱭᱴᱮᱞ, ᱴᱟᱭᱴᱮᱞ ᱵᱚᱞ᱾ ᱞᱟᱹᱭ ᱢᱮ, ᱟᱢᱟᱜ ᱧᱩᱛᱩᱢ ᱪᱮᱫ ᱠᱟᱱᱟ? ᱵᱷᱟᱹᱜᱤ ᱴᱷᱤᱠ ᱞᱟᱹᱭ ᱢᱮ᱾ ᱴᱟᱭᱴᱮᱞ ᱫᱤᱭᱮ ᱵᱚᱞ, ᱠᱩᱱᱟᱹᱢᱤ᱾ ᱦᱮᱸ? ᱠᱩᱱᱟᱹᱢᱤ ᱠᱟᱱᱟᱢ? ᱚᱠᱟ ᱨᱤᱱᱤᱡ ᱠᱩᱱᱟᱹᱢᱤ ᱠᱟᱱᱟᱢ ᱟᱢ ᱫᱚ? ᱦᱮᱸ? ᱪᱟᱠᱫᱟ᱾ ᱦᱮᱸ? ᱪᱮᱫ? ᱟᱢ ᱚᱠᱟ ᱠᱩᱱᱟᱹᱢᱤ ᱠᱟᱱᱟᱢ? ᱞᱟᱹᱭ ᱢᱮ ᱢᱟᱲᱟᱝ᱾ ᱦᱟᱭ, ᱡᱷᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ ᱡᱟᱦᱟᱸᱭ ᱠᱚ ᱞᱟᱭᱤᱵᱷ ᱨᱮ ᱮᱠᱴᱤᱵᱷ ᱢᱮᱱᱟᱜ ᱯᱮᱭᱟ᱾ ᱞᱟᱹᱭ ᱢᱮ, ᱟᱢ ᱚᱠᱟ ᱨᱤᱱᱤᱡ ᱠᱩᱱᱟᱹᱢᱤ ᱠᱟᱱᱟᱢ? যাও, যাও, ভিডিওতে উঠাবে। ভিডিওতে তোমাকে দেখাবে। যাও, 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 ভিডিওতে দেখাবে। ᱢᱩᱨᱢᱩ 02, ᱥᱟᱹᱜᱩᱱ ᱫᱟᱨᱟᱢ᱾ ভিডিওতে উঠাবে। ভিডিওতে দেখাবে তোমায়। ᱚᱠᱟ ᱨᱤᱱᱤᱡ ᱠᱩᱱᱟᱹᱢᱤ ᱠᱟᱱᱟᱢ ᱞᱟᱹᱭ ᱢᱮ? ᱟᱯᱮ ᱚᱲᱟᱜ ᱫᱚ ᱚᱠᱟᱨᱮ ᱠᱟᱱ ᱛᱟᱯᱮᱭᱟ? ᱦᱮᱸ? ᱪᱮᱫ? ᱪᱟᱠᱫᱟ᱾ ᱪᱟᱠᱫᱟ ᱚᱠᱟᱨᱮ? যাও, আগে যাও। আগে যাও, ভিডিও তুলবে তোমার। ᱥᱟᱹᱜᱩᱱ ᱫᱟᱨᱟᱢ ᱤᱧᱟᱹᱜ ᱞᱟᱭᱤᱵᱷ ভিডিওতে আসো। তার ভিডিওতে এরকম দেখাও, তার তোমার মুখ। ᱥᱟᱹᱜᱩᱱ ᱫᱟᱨᱟᱢ, ᱦᱤᱡᱩᱜ ᱛᱟᱵᱚᱱ ᱯᱮ ᱡᱟᱦᱟᱸᱭ ᱠᱚ ᱞᱟᱭᱤᱵᱷ ᱨᱮ᱾ ᱮ ᱴᱟᱠᱞᱩ, ᱟᱸᱡᱚᱢ ᱢᱮ ᱱᱚᱰᱮ᱾ ᱵᱟᱢ ᱟᱸᱡᱚᱢᱟ? ᱦᱮᱸ? ᱟᱨ ᱚᱱᱟ ᱫᱚ ᱪᱮᱫ ᱮᱢ ᱞᱟᱜᱟᱣ ᱠᱟᱜᱼᱟ? ᱱᱚᱜᱼᱚᱭ ᱪᱮᱫ ᱞᱮᱠᱟ ᱧᱮᱞᱚᱜ ᱠᱟᱱᱟ, ᱵᱟᱡᱮ ᱜᱮ᱾ ᱪᱮᱦᱨᱟ ᱵᱟᱢ ᱧᱮᱞᱚᱜ ᱠᱟᱱᱟ᱾ ᱱᱚᱰᱮ ᱦᱤᱡᱩᱜ ᱢᱮ, ᱟᱹᱨᱥᱤ ᱨᱮ ᱱᱚᱜᱼᱚᱭ ᱠᱚᱭᱚᱜ ᱢᱮ, ᱫᱮᱠᱷᱟᱢ ᱠᱟᱹᱱᱟᱹᱧ᱾ ᱱᱚᱜᱼᱚ ᱱᱚᱰᱮ ᱟᱹᱨᱥᱤ, ᱱᱚᱜᱼᱚ ᱱᱚᱰᱮ ᱧᱮᱞᱚᱜ ᱠᱟᱱᱟ ᱟᱹᱨᱥᱤ᱾ ᱦᱤᱡᱩᱜ ᱢᱮ, ᱱᱚᱜᱼᱚᱭ ᱠᱚᱭᱚᱜ ᱢᱮ ᱟᱹᱨᱥᱤ, ᱤᱧ ᱧᱮᱞᱮᱫ ᱠᱟᱹᱱᱟᱹᱧ᱾ ᱯᱨᱮᱢ ᱠᱤᱥᱠᱩ, ᱟᱪᱪᱷᱟ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱦᱤᱡᱩᱜ ᱢᱮ᱾ ᱱᱚᱰᱮ ᱪᱮᱫ ᱪᱚᱝ ᱢᱮᱱᱟᱜ ᱛᱟᱢᱟ, ᱦᱤᱡᱩᱜ ᱢᱮ, ᱫᱮᱠᱷᱟᱢ ᱠᱟᱱᱟ᱾ ᱵᱟᱹᱭ ᱵᱟᱹᱭ ᱛᱮ, ᱵᱟᱹᱭ ᱵᱟᱹᱭ ᱛᱮ᱾ ᱦᱳᱭ, ᱧᱮᱞ ᱠᱟᱛᱮ ᱯᱟᱨᱚᱢᱚᱜ ᱢᱮ᱾ ᱟᱨ ᱱᱚᱜᱼᱚᱭ ᱛᱚᱨᱟ ᱟᱯᱮ ᱠᱚ ᱥᱟᱞᱟᱜ ᱜᱮ ᱞᱟᱭᱤᱵᱷ ᱨᱤᱧ ᱦᱮᱡ ᱟᱠᱟᱱᱟ ᱱᱤᱛᱚᱜ, ᱟᱨ ᱪᱮᱫ ᱦᱚᱸ ᱜᱮ ᱵᱟᱝ ᱜᱮ᱾ ᱟᱨ ᱟᱯᱮ ᱚᱱᱛᱮ ᱪᱮᱫ ᱞᱮᱠᱟ ᱛᱮᱦᱮᱧ ᱫᱚ ᱜᱚᱨᱚᱢ ᱠᱚ ᱵᱩᱡᱷᱟᱹᱜ ᱠᱟᱱᱟ? ᱟᱞᱮ ᱱᱚᱛᱮ ᱢᱟ ᱛᱮᱦᱮᱧ ᱢᱟ ᱟᱹᱰᱤ ᱪᱮᱦᱨᱟ ᱜᱮ ᱦᱚᱭᱮᱜᱼᱟᱭ᱾ ᱯᱨᱮᱢ ᱠᱤᱥᱠᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱠᱚᱢ ᱪᱤᱠᱟᱹᱭᱮᱫᱼᱟ, ᱯᱨᱮᱢ ᱠᱤᱥᱠᱩ? ᱦᱳᱭ, ᱦᱤᱡᱩᱜ ᱢᱮ, ᱱᱚᱜᱼᱚ ᱱᱚᱰᱮ, ᱱᱚᱣᱟ ᱪᱮᱫ ᱚᱞ ᱟᱠᱟᱱᱟ? ᱞᱟᱹᱭ ᱜᱚᱫ ᱠᱟᱜ ᱢᱮᱥᱮ ᱱᱚᱰᱮ᱾ ᱟᱪᱪᱷᱟ, ᱨᱟᱠᱮᱥ ᱵᱞᱚᱜ, ᱦᱤᱡᱩᱜ ᱢᱮ᱾ ᱨᱟᱠᱮᱥ ᱵᱞᱚᱜ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱦᱤᱡᱩᱜ ᱢᱮ, ᱦᱤᱡᱩᱜ ᱢᱮ, ᱱᱚᱰᱮ ᱦᱤᱡᱩᱜ ᱢᱮ, ᱱᱚᱰᱮ ᱦᱤᱡᱩᱜ ᱢᱮ, ᱱᱚᱝᱠᱟ ᱛᱮ ᱦᱤᱡᱩᱜ ᱢᱮ, ᱵᱟᱹᱭ ᱵᱟᱹᱭ ᱛᱮ᱾ ᱧᱮᱞ ᱢᱮᱭᱟ ᱠᱚ ᱠᱤᱱᱛᱩ ᱡᱚᱛᱚ ᱠᱚᱜᱮ᱾ ᱦᱮᱸ? ᱵᱟᱠᱚ ᱧᱮᱞ ᱢᱮᱭᱟ? ᱧᱮᱞ ᱢᱮᱭᱟ ᱠᱚ᱾ ᱦᱤᱡᱩᱜ ᱢᱮ ᱱᱚᱰᱮ᱾ ᱢᱩᱥᱤᱨ ᱯᱷᱮᱥ ᱫᱮᱠᱷᱟᱭ ᱛᱟᱢ᱾ ᱱᱩᱭ ᱛᱟᱨᱟ, ᱱᱩᱭ ᱯᱮ ᱧᱮᱞᱮ ᱠᱟᱱᱟ, ᱱᱩᱭ ᱫᱚ ᱦᱩᱭᱩᱜ ᱠᱟᱱᱟ, ᱪᱤᱞᱤ ᱠᱟᱱᱟᱢ ᱟᱢ? ᱤᱧᱤᱡ ᱪᱤᱞᱤ ᱦᱩᱭᱩᱜ ᱟᱢ? ᱞᱟᱹᱭ ᱢᱮ ᱞᱚᱜᱚᱱ᱾ ᱞᱟᱹᱭ ᱢᱮ᱾ ᱵᱟᱝ᱾ ᱦᱮᱸ? ᱵᱟᱝ᱾ ᱵᱟᱢ ᱞᱟᱹᱭᱟ? ᱪᱮᱫᱟᱜ, ᱵᱟᱲᱟᱭ ᱧᱟᱢᱟ ᱠᱚ? ᱵᱟᱲᱟᱭ ᱧᱟᱢᱟ ᱠᱚ? ᱨᱟᱠᱮᱥ ᱵᱞᱚᱜ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱯᱨᱮᱢ ᱠᱤᱥᱠᱩ, ᱫᱩᱨᱜᱟ, ᱟᱪᱪᱷᱟ, ᱫᱩᱨᱜᱟ ᱪᱮᱫ? ᱫᱩᱨᱜᱟ ᱪᱮᱫ ᱵᱤᱱ ᱞᱟᱹᱭᱮᱜᱼᱟ, ᱯᱨᱮᱢ ᱠᱤᱥᱠᱩ? ᱞᱟᱹᱭᱟᱹᱧ ᱠᱤ? ᱦᱮᱸ? ᱟᱢᱟᱜ ᱤᱧᱟᱹᱜ ᱥᱚᱢᱯᱚᱨᱠᱚ ᱪᱮᱫ? ᱦᱮᱸ? ᱪᱤᱞᱤᱭᱟᱹᱧ ᱟᱢ, ᱢᱟᱲᱟᱝ ᱞᱟᱹᱭ ᱢᱮ᱾ ᱠᱚᱭᱚᱜ ᱢᱮ, ᱟᱹᱨᱥᱤ ᱨᱮ ᱧᱮᱞᱚᱜ ᱠᱟᱱᱟ, ᱠᱚᱭᱚᱜ ᱢᱮ᱾ ᱦᱤᱡᱩᱜ ᱢᱮ᱾ ᱵᱟᱹᱭ ᱵᱟᱹᱭ ᱛᱮ ᱦᱤᱡᱩᱜ ᱢᱮ, ᱵᱟᱹᱭ ᱵᱟᱹᱭ ᱛᱮ᱾ ᱡᱚᱦᱟᱨ ᱜᱮ, ᱜᱩᱰ ᱤᱱᱰᱤᱭᱟᱱᱥ ᱫᱟᱫᱟ, ᱡᱚᱦᱟᱨ ᱜᱮ᱾ ᱦᱤᱡᱩᱜ ᱢᱮ᱾ ᱱᱩᱭ ᱠᱚᱭᱚᱜ ᱢᱮ᱾ ᱧᱮᱞᱚᱜ ᱠᱟᱱᱟ ᱛᱚ, ᱟᱹᱨᱥᱤ ᱨᱮ ᱪᱮᱫ ᱞᱮᱠᱟᱢ ᱧᱮᱞᱚᱜ ᱠᱟᱱᱟ? ᱱᱟᱯᱟᱭ ᱜᱮᱢ ᱧᱮᱞᱚᱜ ᱠᱟᱱᱟ? ᱥᱩᱯᱟᱨ ᱧᱮᱞᱚᱜ ᱠᱟᱱᱟ᱾ ᱟᱹᱰᱤ ᱪᱮᱦᱨᱟ ᱜᱮ᱾ ᱟᱨ ᱩᱱᱤ ᱠᱟᱹᱴᱤᱡ ᱵᱟᱡᱮ ᱧᱮᱞᱚᱜ ᱠᱟᱱᱟᱭ ᱥᱮ ᱪᱮᱫ ᱪᱚᱝ ᱢᱟᱱᱮ᱾ ᱡᱚᱦᱟᱨ ᱜᱮ ᱫᱟᱫᱟ, ᱪᱮᱫ ᱞᱮᱠᱟ ᱢᱮᱱᱟᱜ ᱢᱮᱭᱟ? ᱱᱚᱰᱮ ᱫᱚ ᱦᱤᱡᱩᱜ ᱢᱮ ᱱᱚᱰᱮ᱾ ᱦᱤᱡᱩᱜ ᱢᱮ᱾ ᱱᱚᱜᱼᱚᱭ ᱟᱹᱨᱥᱤ ᱨᱤᱧ ᱫᱮᱠᱷᱟ᱾ ᱱᱚᱰᱮ ᱦᱤᱡᱩᱜ ᱢᱮ, ᱫᱮᱠᱷᱟᱣ ᱢᱮ᱾ ᱟᱥᱛᱮ, ᱟᱥᱛᱮ, ᱟᱥᱛᱮ᱾ ᱵᱟᱹᱭ ᱵᱟᱹᱭ ᱛᱮ, ᱵᱟᱹᱭ ᱵᱟᱹᱭ ᱛᱮ᱾ ᱱᱚᱣᱟ ᱠᱚᱭᱚᱜ ᱢᱮ᱾ ᱛᱷᱚᱛᱱᱟ ᱨᱮ ᱵᱟᱢ ᱧᱮᱞᱮᱜᱼᱟ ᱛᱚ? ᱚᱱᱮ ᱠᱚᱭᱚᱜ ᱢᱮ, ᱱᱚᱣᱟ ᱪᱮᱫ ᱠᱟᱱᱟ ᱛᱷᱚᱛᱱᱟ ᱨᱮ ᱱᱚᱜᱼᱚᱭ? ᱴᱤᱯ᱾ ᱦᱟᱴ, ᱴᱤᱯ ᱠᱟᱱᱟ, ᱴᱤᱯ ᱱᱚᱰᱮ ᱠᱚ ᱞᱟᱜᱟᱣᱟ, ᱯᱟᱜᱽᱞᱟ ᱪᱚᱛᱚᱫ ᱫᱚ᱾ ᱱᱚᱰᱮ ᱠᱚ ᱞᱟᱜᱟᱣᱟ᱾ ᱵᱟᱢ ᱵᱟᱰᱟᱭᱟ ᱛᱟᱦᱞᱮ ᱟᱢ ᱫᱚ᱾ ᱟᱪᱪᱷᱟ, ᱵᱟᱹᱵᱩ᱾ ᱞᱟᱭᱤᱵᱷ ᱟᱢ ᱫᱚ ᱫᱮᱠᱷᱟᱣ᱾ ᱛᱮᱦᱮᱧ ᱫᱚ ᱟᱞᱮ ᱚᱲᱟᱜ ᱨᱮ ᱯᱮᱲᱟ ᱠᱚᱠᱚ ᱦᱮᱡ ᱟᱠᱟᱱᱟ ᱠᱚ, ᱛᱚ ᱚᱱᱟ ᱠᱷᱟᱹᱛᱤᱨ ᱡᱟᱹᱥᱛᱤ ᱟᱣᱟᱡᱽ ᱠᱚ ᱟᱸᱡᱚᱢᱚᱜ ᱠᱟᱱᱟ, ᱢᱩᱨᱢᱩ ᱠᱚᱨᱟ᱾ ᱮ, ᱱᱩᱭᱴᱟᱜ ᱵᱟᱡᱮ ᱧᱮᱞᱚᱜ ᱠᱟᱱᱟᱭ ᱥᱮ ᱭᱳ? ᱱᱩᱭᱴᱟᱜ, ᱚᱱᱟ ᱛᱷᱚᱛᱱᱟ ᱨᱮ ᱪᱮᱫ ᱪᱚᱝ ᱢᱮᱱᱟᱜ ᱛᱟᱭᱟ ᱥᱮ, ᱵᱟᱡᱮ ᱧᱮᱞᱚᱜ ᱠᱟᱱᱟᱭ ᱥᱮ? ᱜᱤᱫᱽᱨᱟᱹ ᱫᱚ ᱪᱮᱫ ᱪᱚ, ᱪᱮᱫ ᱛᱮ ᱞᱚ ᱠᱟᱱᱟ? ᱞᱚ ᱫᱚ ᱵᱟᱝ ᱜᱮ, ᱴᱤᱠᱞᱤ ᱠᱟᱫᱮᱭᱟ ᱠᱚ᱾ ᱚ, ᱴᱷᱤᱠ ᱜᱮᱭᱟ᱾ দেখাও তোমার মুখ, শ্রাবণ দাদা। ᱦᱮᱸ, ᱮᱥᱮᱞ ᱜᱮᱢ ᱧᱮᱞᱚᱜ ᱠᱟᱱᱟ ᱟᱢ ᱫᱚ᱾ ᱩᱱᱠᱤᱱ ᱫᱚ ᱠᱟᱹᱞᱤᱭᱟᱹ ᱜᱮᱠᱤᱱ ᱧᱮᱞᱚᱜ ᱠᱟᱱᱟ᱾ ᱦᱮᱸ ᱥᱮ? ᱦᱳᱭ, ᱱᱩᱠᱩ ᱫᱚ ᱛᱮᱦᱮᱧ ᱫᱚ ᱯᱮᱲᱟ ᱦᱚᱲ ᱠᱚᱠᱚ ᱦᱮᱡ ᱠᱟᱱᱟ᱾ ᱟᱢᱟᱜ ᱥᱚᱨᱤᱨ ᱴᱟ ᱪᱮᱫᱟᱜ ᱜᱮᱡ ᱜᱮᱡ ᱜᱮ ᱵᱩᱡᱷᱟᱹᱜ ᱠᱟᱱᱟ, ᱦᱮᱸ? ᱡᱟᱹᱥᱛᱤᱢ ᱠᱷᱮᱞ ᱟᱠᱟᱜᱼᱟ? ᱦᱮᱸ? ᱠᱷᱮᱞᱮᱜᱼᱟ ᱠᱚ ᱥᱮ ᱡᱟᱹᱥᱛᱤ, ᱢᱟᱱᱮ, ᱯᱮᱲᱟ ᱠᱚᱠᱚ ᱦᱮᱡ ᱟᱠᱟᱫ ᱞᱮᱭᱟ ᱛᱮᱦᱮᱧ ᱫᱚ᱾ ᱟᱨ ᱱᱩᱭ ᱯᱮᱲᱟ ᱦᱚᱲ ᱫᱚ ᱫᱚᱢᱮ ᱜᱮ ᱵᱚᱫᱢᱟᱥᱤ ᱜᱮ ᱛᱟᱞᱮᱭᱟᱭ᱾ দাদাকে পাগলাকে ডেকে আনো। না, থাক। ᱢᱟ, ᱞᱟᱹᱭ ᱢᱮ, ᱪᱮᱫ ᱮᱢ ᱞᱟᱹᱭᱟ? ᱞᱟᱹᱭ ᱢᱮᱥᱮ, ᱫᱟᱠᱟ ᱠᱚ ᱯᱮ ᱡᱚᱢ ᱠᱟᱜᱼᱟ ᱥᱮ ᱵᱟᱝ? ᱦᱤᱡᱩᱜ ᱢᱮ᱾ ᱞᱟᱹᱭ ᱢᱮ, ᱫᱟᱠᱟ ᱠᱚᱯᱮ ᱡᱚᱢ ᱠᱟᱜᱼᱟ ᱥᱮ ᱵᱟᱝᱟ? ᱞᱟᱹᱭ ᱢᱮ᱾ ᱵᱟᱝ᱾ A beautiful family. ᱟᱪᱪᱷᱟ, ᱱᱩᱠᱩ ᱫᱚ ᱤᱧ ᱯᱷᱮᱢᱮᱞᱤ ᱫᱚ ᱵᱟᱝ ᱠᱟᱱᱟᱭ, ᱮᱠᱢᱟᱛᱨᱚ ᱤᱧ ᱯᱷᱮᱢᱮᱞᱤ ᱫᱚ ᱱᱩᱭ ᱱᱚᱰᱮ, ᱱᱩᱭ ᱫᱚ ᱤᱧ ᱵᱷᱟᱭᱯᱳ ᱠᱟᱱᱟᱭ᱾ ᱟᱨ ᱱᱩᱠᱩ ᱫᱚ ᱯᱮᱲᱟ ᱦᱚᱲ ᱠᱚ ᱦᱮᱡ ᱟᱠᱟᱱᱟ, ᱨᱟᱠᱮᱥ ᱵᱞᱚᱜ᱾ ᱱᱩᱠᱩ ᱫᱚ ᱡᱷᱚᱛᱚ ᱱᱚᱰᱮ ᱯᱮᱲᱟ ᱠᱚ ᱦᱮᱡ ᱟᱠᱟᱱᱟ᱾ ᱚᱠᱟᱨᱮᱧ ᱟᱢ ᱫᱚ? ᱟᱪᱪᱷᱟ, ᱵᱮᱥᱨᱟ ᱵᱚᱭ ᱚᱯᱷᱤᱥᱤᱭᱟᱞ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱮᱭ! কি হচ্ছে ওটা? ᱵᱚᱦᱚᱜ ᱞᱟᱝ ᱯᱚᱥᱟᱜ ᱛᱟᱢᱟ ᱱᱚᱛᱮ ᱮᱠᱫᱚᱢ᱾ ᱱᱟᱯᱟᱭ ᱜᱮ᱾ তোমার রূপ দেখাও। ᱟᱪᱪᱷᱟ, ᱦᱮᱸ ᱫᱟᱫᱟ, ᱱᱟᱯᱟᱭ ᱨᱮᱜᱮ ᱛᱟᱦᱮᱱ ᱛᱟᱵᱚ ᱯᱮ᱾ राकेश ब्लॉग, ये मेरा फैमिली नहीं है, ये सब मेरा गेस्ट है और ये मेरा भाईपो है। हमको इतना हिंदी नहीं आती है, ᱢᱟᱱᱮ ᱩᱱᱟᱹᱜ ᱦᱤᱱᱫᱤ ᱵᱷᱟᱹᱜᱤ ᱴᱷᱤᱠ ᱵᱟᱹᱧ ᱵᱟᱰᱟᱭ ᱜᱮᱭᱟ, ᱦᱳᱭ ᱥᱮ᱾ ᱟᱪᱪᱷᱟ, ᱵᱤᱯᱞᱚᱵ ᱢᱩᱨᱢᱩ, ᱫᱤᱥᱚᱢ ᱚᱠᱟᱨᱮ, ᱢᱟᱱᱮ ᱚᱠᱟ ᱰᱤᱥᱴᱨᱤᱠᱴ? ᱟᱪᱪᱷᱟ, ᱵᱤᱯᱞᱚᱵ ᱫᱩᱥᱴᱩ, ᱟᱢᱟᱜ ᱱᱚᱰᱮ ᱵᱚᱦᱚᱜ ᱡᱚᱫ ᱢᱮᱥᱮ, ᱩᱫᱽᱜᱟᱹᱨ ᱛᱮ ᱪᱮᱫ ᱞᱮᱠᱟᱢ ᱤᱭᱟᱹ ᱠᱟᱱᱟ᱾ ᱵᱤᱯᱞᱚᱵ ᱢᱩᱨᱢᱩ, ᱟᱹᱞᱤᱧ ᱫᱚ ᱳᱭᱮᱥᱴ ᱵᱮᱝᱜᱚᱞ ᱠᱷᱚᱱ ᱞᱤᱧ ᱞᱟᱹᱭᱮᱜᱼᱟ᱾ এত নাড়াচাড়া করলে না ভালো লাগে না। বেরো, যা, হয়ে গেছে তোদের। আমার হয়নি। হয়ে গেছে, যা। আমার হয়নি। ᱳᱭᱮᱥᱴ ᱵᱮᱝᱜᱚᱞ ᱠᱷᱚᱱ ᱞᱤᱧ ᱞᱟᱹᱭᱮᱜᱼᱟ, ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱡ᱾ ᱵᱮᱥᱨᱟ ᱵᱚᱭ ᱚᱯᱷᱤᱥᱤᱭᱟᱞ, ᱤᱧᱟᱹᱜ ᱧᱩᱛᱩᱢ ᱫᱚ ᱱᱤᱛ ᱦᱚᱸ ᱤᱧᱟᱹᱜ ᱤᱭᱩᱴᱤᱭᱩᱵ ᱪᱮᱱᱮᱞ ᱨᱮ ᱵᱟᱹᱧ ᱢᱮᱱᱥᱚᱱ ᱟᱠᱟᱫᱼᱟ ᱟᱨ ᱞᱟᱹᱭ ᱦᱚᱸ ᱵᱟᱹᱧ ᱞᱟᱹᱭ ᱟᱠᱟᱫᱼᱟ᱾ ᱪᱩᱯᱪᱟᱯ, ᱡᱮᱴᱟ ᱟᱢ ᱪᱩᱯᱪᱟᱯ ᱠᱟᱛᱮ ᱞᱟᱹᱭ ᱟᱠᱚ᱾ ᱦᱮᱸ, ᱪᱮᱦᱨᱟ ᱜᱮᱢ ᱧᱮᱞᱚᱜ ᱠᱟᱱᱟ᱾ ᱛᱟᱦᱞᱮ ᱠᱩᱞᱤ ᱠᱚᱢ, ᱪᱮᱫ ᱞᱮᱠᱟ ᱫᱟᱠᱟ ᱠᱚᱯᱮ ᱡᱚᱢ ᱟᱠᱟᱫᱼᱟ ᱥᱮ ᱵᱟᱝᱟ? ᱠᱩᱞᱤ ᱠᱚᱢ᱾ ᱦᱮᱸ, ᱜᱩᱰ ᱤᱵᱷᱤᱱᱤᱝ ᱫᱟᱫᱟ᱾ ᱴᱤᱪ ᱰᱚᱠᱴᱚᱨ ᱡᱤᱛᱮᱱ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱢ ᱫᱚ ᱪᱮᱫ ᱟᱞᱟᱫᱟ ᱠᱟᱛᱮ ᱤᱱᱵᱷᱤᱴᱮᱥᱚᱱ ᱠᱟᱨᱰ ᱤᱧ ᱵᱷᱮᱡᱟ ᱟᱢᱟ? ᱪᱟᱞᱟᱜ ᱢᱮ ᱵᱟᱭᱨᱮ ᱞᱟᱜᱟᱣ ᱢᱮ᱾ ᱮᱠᱫᱚᱢ ᱵᱟᱭᱨᱮ᱾ ᱟᱨ ᱚᱱᱟ ᱯᱷᱨᱤᱡᱽ ᱨᱮᱱᱟᱜ ᱫᱟᱜ ᱠᱟᱹᱡ ᱟᱹᱜᱩ ᱦᱚᱴᱚ ᱟᱹᱧ ᱯᱮᱥᱮ, ᱚᱱᱟ ᱚᱨ ᱤᱭᱟᱹ᱾ ᱵᱤᱥᱱᱩ ᱥᱚᱨᱮᱱ, ᱡᱚᱦᱟᱨ ᱜᱮ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱ ᱵᱤᱱ ᱞᱟᱹᱭᱮᱜᱼᱟ? ᱵᱤᱥᱱᱩ ᱥᱚᱨᱮᱱ, ᱤᱭᱮᱞᱳ, thank U. ᱵᱟᱝ ᱜᱮ, ᱵᱮᱥᱨᱟ ᱵᱚᱭ ᱚᱯᱷᱤᱥᱤᱭᱟᱞ, ᱟᱢ ᱫᱚ ᱚᱠᱟ ᱠᱷᱚᱱᱮᱢ ᱞᱟᱹᱭᱮᱜᱼᱟ? ᱠᱷᱟᱱᱟ ᱠᱚᱫᱚ ᱱᱤᱛ ᱦᱚᱸ ᱵᱟᱝ ᱜᱮ, ᱟᱨ ᱡᱚᱢ ᱠᱚᱫᱚ ᱵᱟᱝ ᱦᱩᱭ ᱠᱟᱱᱟ, ᱞᱮᱴ ᱠᱟᱛᱮ ᱡᱚᱢ ᱦᱩᱭᱩᱜᱼᱟ᱾ ᱤᱧ ᱫᱚ 10:30, 11ᱴᱟ ᱠᱚ ᱥᱮᱱᱤᱧ ᱡᱚᱢ ᱜᱮᱭᱟ᱾ ᱟᱨ ᱟᱢ ᱫᱚ ᱚᱠᱟ ᱠᱷᱚᱱᱮᱢ ᱞᱟᱹᱭᱮᱜᱼᱟ, ᱵᱮᱥᱨᱟ ᱵᱚᱭ ᱚᱯᱷᱤᱥᱤᱭᱟᱞ? ᱨᱟᱭᱜᱚᱸᱡᱽ, ᱨᱟᱢᱯᱩᱨ᱾ ᱟᱪᱪᱷᱟ, ᱨᱟᱱᱤᱜᱚᱸᱡᱽ᱾ ᱟᱪᱪᱷᱟ, ᱨᱟᱱᱤᱜᱚᱸᱡᱽ ᱠᱷᱚᱱ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ ᱟᱨ ᱯᱩᱭᱞᱩ ᱜᱮᱵᱤᱱ ᱦᱮᱡ ᱮᱱᱟ ᱟᱹᱞᱤᱧᱟᱜ ᱞᱟᱭᱤᱵᱷ ᱥᱴᱨᱤᱢ ᱨᱮ? ᱨᱚᱛᱚᱱ, ᱨᱚᱛᱚᱱ, ᱨᱚᱛᱚᱱ ᱦᱩᱭᱩᱜᱼᱟ᱾ ᱟᱪᱪᱷᱟ, ᱨᱚᱛᱚᱱ ᱢᱟᱱᱰᱤ, ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱟᱨ ᱟᱹᱞᱤᱧᱟᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱪᱪᱷᱟ, ᱟᱹᱰᱤ ᱱᱟᱯᱟᱭ ᱠᱟᱛᱷᱟ ᱡᱮ ᱯᱩᱭᱞᱩ ᱵᱤᱱ ᱦᱮᱡ ᱮᱱᱟ ᱟᱹᱞᱤᱧᱟᱜ ᱞᱟᱭᱤᱵᱷ ᱨᱮ᱾ ᱨᱚᱛᱚᱱ ᱢᱟᱱᱰᱤ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱵᱟᱹᱵᱩᱨᱟᱢ ᱢᱟᱱᱰᱤ, ᱱᱟᱯᱟᱭ ᱨᱮᱜᱮ ᱢᱤᱱᱟᱹᱧᱟ ᱛᱮᱦᱮᱧ ᱜᱟᱯᱟ ᱫᱚ᱾ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱫᱚ ᱟᱨ ᱪᱮᱫ ᱞᱮᱠᱟ ᱩᱫᱽᱜᱟᱹᱨᱮᱜᱼᱟᱭ, ᱚᱱᱠᱟ ᱦᱚᱸ ᱦᱚᱭᱮᱜᱼᱟᱭ ᱛᱮᱦᱮᱧ ᱫᱚ᱾ ᱟᱨ ᱚᱱᱟ ᱠᱷᱟᱹᱛᱤᱨ ᱱᱟᱯᱟᱭ ᱜᱮ ᱵᱩᱡᱷᱟᱹᱜ ᱠᱟᱱᱟ᱾ ᱵᱟᱹᱵᱩᱨᱟᱢ ᱢᱟᱱᱰᱤ, ᱟᱢ ᱪᱮᱫ ᱞᱮᱠᱟ ᱢᱮᱱᱟᱜ ᱢᱮᱭᱟ? ᱦᱮᱸ, ᱱᱟᱯᱟᱭ ᱨᱮᱜᱮ ᱛᱟᱦᱮᱱ ᱢᱮ᱾ ᱟᱨ ᱡᱚᱢ ᱵᱟᱲᱟ ᱠᱚ ᱦᱩᱭᱱᱟ ᱥᱮ ᱵᱟᱝ ᱜᱮ? ᱟᱪᱪᱷᱟ, ᱡᱷᱟᱲᱜᱨᱟᱢ ᱠᱷᱚᱱ, ᱟᱹᱰᱤ ᱟᱹᱰᱤ ᱱᱟᱯᱟᱭ ᱠᱟᱛᱷᱟ᱾ ᱟᱨ ᱪᱮᱫ ᱮᱢ ᱪᱤᱠᱟᱹᱭ ᱜᱮᱭᱟ? ᱨᱚᱛᱚᱱ ᱢᱟᱱᱰᱤ, ᱪᱮᱫ ᱮᱢ ᱪᱤᱠᱟᱹᱭ ᱜᱮᱭᱟ? ᱨᱤᱥᱴᱟ ᱵᱚᱭ ᱚᱯᱷᱤᱥᱤᱭᱟᱞ, ᱪᱮᱫ ᱞᱮᱠᱟ? ᱪᱮᱫ ᱞᱮᱠᱟ ᱫᱤᱫᱤ? ᱢᱚᱛᱞᱚᱵ ᱵᱟᱹᱧ ᱵᱩᱡᱷᱟᱹᱣ ᱞᱮᱜᱼᱟ, ᱪᱮᱫ ᱮᱢ ᱞᱟᱹᱭ ᱠᱮᱜᱼᱟ? এ দুষ্টু, এ দুষ্টু। দুষ্টু, একটু সাউন্ডটা কমা তো, সাউন্ড কমাও ᱢᱮ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱠᱚᱢᱮᱱᱴ ᱛᱟᱵᱚ ᱯᱮ᱾ ᱟᱨ ᱫᱟᱫᱟ, ᱜᱚᱰᱥ ᱤᱱᱰᱤᱭᱟᱱ ᱫᱟᱫᱟ, ᱟᱢ ᱪᱮᱫ ᱞᱮᱠᱟ ᱢᱮᱱᱟᱢᱟ? ᱟᱨ ᱪᱮᱫ ᱮᱢ ᱪᱤᱠᱟᱹᱭᱮᱫᱼᱟ ᱱᱤᱛᱚᱜ ᱫᱚ? ᱞᱟᱹᱭ ᱛᱟᱵᱚ ᱯᱮ, ᱚᱠᱟ ᱪᱟᱵᱟᱭᱮᱱᱟ ᱯᱮ ᱡᱷᱚᱛᱚ ᱠᱚᱜᱮ? ᱪᱮᱫᱟᱜ ᱵᱟᱯᱮ ᱞᱟᱹᱭᱮᱫ ᱛᱟᱵᱚᱣᱟ? এরকম ফ্যানের উপর এমন পা ঝুলাবো আর হাত এরকম ওখানে বেঁধে রাখবো। দাদা, ব্যায়াম করো, ব্যায়াম। এখন ব্যায়াম করো। তুমি করে করে খাবা। ᱜᱚᱰ ᱤᱱᱰᱤᱭᱟᱱᱥ ᱫᱟᱫᱟ, ᱩᱥᱟᱹᱨᱟ ᱜᱮ ᱱᱟᱜ ᱤᱧ ᱦᱤᱡᱩᱜᱼᱟ᱾ ᱫᱟᱫᱟ ᱥᱟᱞᱟᱜ ᱦᱚᱸ ᱨᱚᱯᱚᱲ ᱦᱩᱭᱩᱜ ᱠᱟᱱ ᱜᱮᱭᱟ᱾ ᱥᱚᱢᱚᱭ ᱠᱚ ᱧᱟᱢ ᱵᱟᱲᱟ ᱠᱟᱛᱮ, ᱠᱟᱹᱴᱤᱡ ᱢᱤᱫ ᱢᱟᱥ ᱨᱮᱱᱟᱜ ᱴᱩᱨ ᱤᱧ ᱪᱟᱞᱟᱜ ᱤᱧ ᱞᱟᱹᱭᱮᱜᱼᱟ, ᱫᱟᱬᱟ ᱟᱹᱜᱩᱭᱟᱹᱧ᱾ ᱠᱤᱱᱛᱩ ᱥᱚᱢᱚᱭ ᱧᱟᱢ ᱞᱮᱱᱠᱷᱟᱱ ᱚᱵᱚᱥᱥᱳᱭ ᱪᱟᱞᱟᱜ ᱦᱩᱭᱩᱜᱼᱟ ᱱᱟᱜ᱾ ᱥᱚᱢᱚᱭ ᱪᱮᱛᱟᱱ ᱨᱮᱜᱮ ᱡᱷᱚᱛᱚ ᱠᱤᱪᱷᱩ ᱰᱤᱯᱮᱱᱰ ᱮᱫ ᱛᱤᱧᱟᱭ᱾ ᱥᱚᱢᱚᱭ ᱠᱟᱹᱴᱤᱡ ᱤᱧ ᱧᱟᱢ ᱞᱮᱜᱮ᱾ ᱥᱚᱢᱚᱭ ᱠᱟᱹᱴᱤᱡ ᱤᱧ ᱧᱟᱢ ᱞᱮᱜᱮ, ᱴᱷᱤᱠ ᱤᱧ ᱦᱤᱡᱩᱜᱼᱟ ᱱᱟᱜ ᱫᱟᱫᱟ, ᱟᱞᱚᱯᱮ ᱪᱤᱱᱛᱟᱹᱜᱼᱟ᱾ ᱡᱷᱚᱛᱚ ᱠᱚᱜᱮᱧ ᱦᱤᱨᱤ ᱛᱟᱨᱟ, ᱢᱟᱱᱮ ᱦᱤᱨᱤ ᱦᱩᱭᱩᱜᱼᱟ᱾ ᱵᱮᱥᱨᱟ ᱵᱚᱭ ᱚᱯᱷᱤᱥᱤᱭᱟᱞ, ᱡᱟᱦᱟᱸ ᱠᱟᱛᱷᱟᱢ ᱠᱩᱞᱤᱧ ᱠᱟᱱᱟ, ᱢᱚᱱᱮᱛᱮ ᱚᱱᱠᱟᱢ, ᱢᱟᱱᱮ ᱧᱮᱞ ᱠᱟᱛᱮ ᱚᱱᱠᱟ ᱯᱮ ᱢᱚᱱᱮᱭᱮᱜᱼᱟ? ᱤᱧ ᱫᱚ ᱥᱤᱝᱜᱮᱞ ᱜᱤᱭᱟᱹᱧ᱾ ᱜᱚᱰ ᱤᱱᱰᱤᱭᱟᱱᱥ ᱫᱟᱫᱟ, ᱡᱟᱦᱟᱸ ᱠᱟᱛᱷᱟᱢ ᱠᱩᱞᱤᱧ ᱠᱟᱱᱟ, ᱪᱟᱞᱟᱜ ᱜᱮᱭᱟ ᱠᱚ ᱥᱮᱸᱫᱽᱨᱟ ᱫᱚ, ᱡᱮᱢᱚᱱ ᱵᱟᱵᱟ ᱪᱟᱞᱟᱜ ᱜᱮᱭᱟᱭ, ᱟᱨ ᱵᱟᱵᱟ ᱡᱚᱠᱷᱚᱱ ᱜᱮ ᱪᱟᱞᱟᱜ ᱜᱮᱭᱟᱭ ᱥᱮ, ᱛᱚᱠᱷᱚᱱ ᱟᱹᱰᱤᱜᱟᱱ ᱟᱹᱰᱤᱜᱟᱱ ᱠᱤᱪᱷᱩ ᱜᱮ, ᱢᱟᱱᱮ, ᱥᱮᱸᱫᱽᱨᱟ ᱠᱚ ᱪᱟᱞᱟᱜ ᱜᱮᱭᱟ ᱠᱚ, ᱟᱹᱰᱤ ᱫᱚᱞ, ᱢᱟᱱᱮ, ᱫᱚᱞ ᱵᱟᱸᱫᱷᱟ ᱠᱟᱛᱮ ᱠᱚ ᱪᱟᱞᱟᱜ ᱜᱮᱭᱟ ᱠᱚ᱾ ᱟᱨ ᱪᱮᱫ ᱪᱮᱫ ᱠᱚᱠᱚ ᱞᱟᱹᱭᱟ, ᱪᱤᱞᱤ, ᱩᱱᱟᱹᱜ ᱠᱤᱪᱷᱩ ᱫᱚ ᱵᱟᱹᱧ ᱵᱟᱰᱟᱭᱟ, ᱛᱚᱵᱮ ᱡᱚᱠᱷᱚᱱ ᱠᱚ ᱪᱟᱞᱟᱜ ᱜᱮᱭᱟ, ᱟᱹᱰᱤᱜᱟᱱ ᱠᱤᱪᱷᱩ ᱡᱤᱞ ᱟᱹᱜᱩ ᱠᱟᱛᱮ ᱠᱚ ᱦᱤᱡᱩᱜ ᱜᱮᱭᱟ᱾ ᱫᱟᱫᱟ, ᱟᱫᱚ ᱟᱯᱮ ᱯᱮ ᱥᱮᱱ ᱞᱮᱱᱟ ᱥᱮ ᱛᱮᱦᱮᱧ? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱟᱯᱮ ᱠᱚᱦᱚᱸ ᱠᱚᱢᱮᱱᱴ ᱛᱟᱵᱚ ᱯᱮ, ᱪᱮᱫᱟᱜ ᱵᱟᱯᱮ ᱠᱚᱢᱮᱱᱴ ᱮᱜᱼᱟ? ᱦᱳᱭ, ᱵᱮᱥᱨᱟ ᱵᱚᱭᱮᱥ ᱚᱯᱷᱤᱥᱤᱭᱟᱞ, ᱴᱷᱤᱠ ᱜᱮᱭᱟ᱾ ᱵᱟᱴ ᱡᱩᱫᱤ ᱤᱧ ᱦᱟᱡᱵᱮᱱᱰ ᱦᱚᱸ ᱡᱩᱫᱤ ᱛᱟᱦᱮᱱᱟ, ᱛᱟᱦᱚᱞᱮ ᱢᱤᱫᱴᱟᱝ ᱟᱯᱮ ᱠᱚ ᱥᱟᱞᱟᱜ ᱢᱤᱫᱴᱟᱝ ᱯᱚᱨᱤᱪᱚᱭ ᱴᱟᱜ ᱤᱧ ᱫᱚᱦᱚ ᱠᱮᱭᱟ ᱥᱮ᱾ ᱟᱨ ᱟᱯᱮ ᱧᱮᱞ ᱛᱮᱜᱮ ᱯᱮ ᱵᱩᱡᱷᱟᱹᱣ ᱠᱮᱭᱟ ᱡᱮ ᱵᱟᱝᱟ, ᱤᱧ ᱫᱚ ᱮᱱᱜᱮᱡᱽ ᱜᱤᱭᱟᱹᱧ ᱥᱮ ᱵᱤᱵᱟᱦᱤᱛᱚ ᱠᱟᱹᱱᱟᱹᱧ, ᱚᱱᱠᱟ ᱯᱮ ᱢᱚᱱᱮ ᱠᱮᱭᱟ ᱥᱮ᱾ ᱤᱧ ᱫᱚ ᱥᱤᱝᱜᱮᱞ ᱜᱤᱭᱟᱹᱧ, ᱦᱮᱸ ᱥᱮ᱾ ᱢᱤᱥᱨᱟ ᱥᱟᱱᱛᱟᱞᱤ ᱠᱚᱜᱮ ᱴᱟᱭᱯᱤᱝ ᱫᱟᱲᱮᱭᱟᱜ ᱠᱟᱱᱟ, ᱢᱤᱥᱨᱟ ᱴᱟᱭᱯᱤᱝ ᱫᱟᱲᱮᱭᱟᱜ, ᱢᱤᱥᱨᱟ ᱥᱟᱱᱛᱟᱞᱤ ᱠᱚᱢ ᱜᱮ ᱴᱟᱭᱯᱤᱝ ᱫᱟᱲᱮᱭᱟᱜ ᱠᱟᱱᱟ᱾ ᱴᱟᱭᱯᱤᱝ ᱢᱚᱛᱞᱚᱵ ᱫᱟᱫᱟ, ᱢᱟᱱᱮ ᱥᱮᱸᱫᱽᱨᱟ ᱟᱨᱠᱤ, ᱢᱟᱱᱮ ᱡᱟᱦᱟᱸᱭ ᱠᱚᱠᱚ ᱪᱟᱞᱟᱜ ᱜᱮᱭᱟ ᱠᱚ, ᱩᱱᱠᱩ ᱢᱟ ᱟᱹᱰᱤ ᱜᱟᱱ ᱠᱤᱪᱷᱩ ᱡᱤᱱᱤᱥ ᱠᱚᱠᱚ ᱤᱫᱤ ᱠᱟᱜ ᱜᱮᱭᱟ ᱠᱚ᱾ ᱡᱮᱢᱚᱱ ᱤᱧ ᱵᱟᱵᱟ ᱡᱮᱢᱚᱱᱮ ᱪᱟᱞᱟᱜ ᱜᱮᱭᱟᱭ ᱥᱮᱸᱫᱽᱨᱟ, ᱛᱚ ᱤᱧ ᱵᱟᱵᱟ ᱫᱚ ᱢᱟᱱᱮ ᱟᱜ ᱠᱚ ᱤᱫᱤ ᱠᱟᱜ ᱜᱮ ᱛᱟᱭᱟᱭ᱾ ᱟᱜ, ᱛᱟᱨᱯᱚᱨ ᱦᱩᱭᱩᱜ ᱠᱟᱱᱟ ᱚᱱᱟ ᱪᱮᱫ ᱠᱚ ᱞᱟᱹᱭᱟ, ᱚᱱᱟ ᱜᱩᱞᱴᱤ ᱠᱚ, ᱚᱱᱟ ᱠᱚᱦᱚᱸ ᱤᱫᱤ ᱠᱟᱜ ᱜᱮᱭᱟᱭ ᱵᱟᱵᱟ ᱫᱚ᱾ ᱚᱱᱟ ᱠᱟᱛᱷᱟᱢ ᱞᱟᱹᱭᱮᱜᱼᱟ? ᱟᱨ ᱤᱧ ᱵᱟᱵᱟ ᱫᱚ ᱯᱟᱹᱦᱤᱞ ᱠᱷᱚᱱ ᱜᱮ ᱢᱟᱱᱮ ᱥᱮᱸᱫᱽᱨᱟ ᱫᱚ ᱪᱟᱞᱟᱜ ᱜᱮᱭᱟᱭ᱾ ᱯᱟᱹᱦᱤᱞ ᱠᱷᱚᱱ ᱜᱮ ᱵᱟᱵᱟ ᱫᱚ ᱥᱮᱸᱫᱽᱨᱟᱭ ᱪᱟᱞᱟᱜ ᱜᱮᱭᱟᱭ, ᱟᱨ ᱪᱟᱞᱟᱜ ᱜᱮᱭᱟᱭ, ᱱᱤᱛ ᱦᱚᱸ ᱪᱟᱞᱟᱜ ᱜᱮᱭᱟᱭ᱾ ᱵᱮᱥᱨᱟ ᱵᱚᱭᱮᱥ ᱯᱷᱮᱢᱮᱞᱤ, ᱪᱮᱫ ᱮᱢ ᱪᱤᱠᱟᱹᱭ ᱜᱮᱭᱟ ᱟᱢ ᱫᱚ? ᱜᱚᱱᱮᱥ, ᱥᱟᱹᱜᱩᱱ ᱫᱟᱨᱟᱢ᱾ ᱟᱨ ᱜᱚᱱᱮᱥ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱᱮᱢ ᱞᱟᱹᱭᱮᱜᱼᱟ ᱜᱚᱱᱮᱥ? ᱟᱞᱮ ᱫᱤᱥᱚᱢ ᱢᱤᱥᱨᱟ, ᱨᱮᱭᱟᱲ ᱨᱟᱵᱟᱝ ᱫᱤᱱ ᱢᱚᱡᱽ ᱵᱩᱡᱷᱟᱹᱣ ᱢᱤᱥᱨᱟ᱾ ᱨᱮᱭᱟᱲ ᱨᱟᱵᱟᱝ ᱫᱤᱱ ᱢᱚᱡᱽ ᱵᱩᱡᱷᱟᱹᱣ ᱢᱤᱥᱨᱟ᱾ ᱦᱮᱸ ᱫᱟᱫᱟ, ᱨᱮᱭᱟᱲ ᱨᱟᱵᱟᱝ ᱫᱚ ᱛᱟᱦᱮᱸ ᱜᱮᱭᱟ᱾ ᱟᱵᱚ, ᱢᱟᱱᱮ, ᱟᱵᱚ ᱡᱟᱹᱥᱛᱤ ᱨᱮᱭᱟᱲ ᱨᱮᱦᱚᱸ ᱵᱚᱱ ᱞᱟᱹᱭᱟ ᱡᱮ ᱡᱟᱹᱥᱛᱤ ᱨᱮᱭᱟᱲᱮᱫ ᱵᱚᱱᱟ, ᱩᱫᱽᱜᱟᱹᱨ ᱫᱤᱱ ᱥᱮᱴᱮᱨ ᱞᱮᱱᱠᱷᱟᱱ ᱦᱚᱸᱵᱚᱱ ᱞᱟᱹᱭᱟ ᱡᱮ ᱛᱮᱦᱮᱧ ᱫᱚ ᱟᱹᱰᱤ ᱩᱫᱽᱜᱟᱹᱨᱟ᱾ ᱮᱠᱢᱟᱛᱨᱚ ᱡᱩᱫᱤ ᱢᱤᱰᱤᱭᱟᱢ, ᱢᱟᱱᱮ ᱡᱷᱚᱛᱚ ᱠᱤᱪᱷᱩ ᱜᱮ ᱡᱩᱫᱤ ᱚᱱᱩᱵᱷᱚᱵ ᱥᱟᱱᱟᱭᱮᱫ ᱢᱮᱭᱟ, ᱛᱟᱦᱚᱞᱮ ᱠᱷᱟᱱ ᱫᱚ ᱢᱚᱱᱤᱯᱩᱨ ᱪᱟᱞᱟᱜ ᱦᱩᱭᱩᱜᱼᱟ᱾ ᱢᱚᱱᱤᱯᱩᱨ, ᱛᱟᱨᱯᱚᱨ ᱦᱩᱭᱩᱜ ᱠᱟᱱᱟ ᱚᱱᱟ ᱪᱮᱫ ᱠᱚ ᱞᱟᱹᱭᱟ, ᱟᱨ ᱢᱤᱫᱴᱮᱱ ᱡᱟᱭᱜᱟ ᱨᱮᱱᱟᱜ ᱧᱩᱛᱩᱢ ᱤᱧ ᱦᱤᱲᱤᱧ ᱠᱮᱜᱼᱟ᱾ ᱛᱚ ᱢᱚᱱᱤᱯᱩᱨ ᱚᱱᱛᱮ ᱪᱟᱞᱟᱜ ᱦᱩᱭᱩᱜᱼᱟ᱾ ᱚᱱᱛᱮᱱᱟᱜ ᱚᱭᱮᱫᱟᱨ ᱫᱚ ᱚᱱᱛᱮ ᱞᱟᱹᱭ ᱜᱮᱭᱟ ᱠᱚ ᱠᱷᱩᱵ ᱴᱷᱟᱱᱰᱟ ᱦᱚᱸ ᱴᱷᱟᱱᱰᱟ ᱵᱩᱡᱷᱟᱹᱜᱼᱟ, ᱯᱞᱟᱥ ᱚᱭᱮᱫᱟᱨ ᱴᱟ ᱟᱹᱰᱤ ᱱᱟᱯᱟᱭ ᱜᱮᱭᱟ᱾ ᱠᱷᱩᱵ ᱮᱠᱴᱟ ᱨᱟᱵᱟᱝ ᱦᱚᱸ ᱵᱟᱝᱟ, ᱠᱷᱩᱵ ᱮᱠᱴᱟ ᱩᱫᱽᱜᱟᱹᱨ ᱦᱚᱸ ᱵᱟᱝᱟ, ᱢᱤᱰᱤᱭᱟᱢ ᱜᱮ᱾ ᱟᱞᱮ ᱱᱚᱛᱮ ᱢᱟ ᱩᱫᱽᱜᱟᱹᱨ ᱠᱟᱱᱟ ᱫᱚᱢᱮ ᱱᱤᱛᱚᱜ ᱫᱚ᱾ ᱛᱮᱦᱮᱧ ᱜᱟᱯᱟ ᱫᱚ ᱫᱚᱢᱮ ᱜᱮ ᱥᱤᱛᱩᱝ ᱠᱟᱱᱟ, ᱟᱨ ᱥᱤᱛᱩᱝ ᱨᱮ ᱚᱠᱚᱭ ᱦᱚᱸ ᱵᱟᱨᱦᱮ ᱫᱚ ᱵᱟᱝ ᱪᱟᱞᱟᱜ ᱥᱟᱱᱟᱭᱮᱫ ᱠᱚᱣᱟ ᱱᱤᱭᱟᱹ ᱚᱠᱛᱚ᱾ ᱟᱨ ᱟᱢ ᱫᱟᱫᱟ ᱚᱠᱟᱨᱮ ᱛᱟᱦᱮᱱᱟᱢ? ᱚᱸᱰᱮ ᱢᱟ ᱛᱟᱦᱮᱱ ᱜᱮᱭᱟ᱾ ᱫᱟᱫᱟ ᱞᱟᱹᱭᱮᱫ ᱜᱮ ᱛᱟᱦᱮᱸᱫ ᱡᱮ ᱫᱚᱢᱮ ᱥᱤᱛᱩᱝ ᱠᱟᱱᱟ, ᱥᱤᱛᱩᱝ ᱯᱚᱨᱮ ᱵᱟᱭᱨᱮ ᱵᱟᱝ ᱪᱟᱞᱟᱜ ᱜᱮ ᱩᱪᱤᱛ᱾ ᱰᱤᱡᱮ ᱯᱨᱚᱥᱮᱱᱡᱤᱛ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨᱚᱢ ᱦᱮᱡ ᱮᱱᱟ, ᱟᱹᱰᱤ ᱟᱹᱰᱤ ᱱᱟᱯᱟᱭ ᱠᱟᱛᱷᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱪᱮᱫ ᱞᱮᱠᱟ ᱢᱮᱱᱟᱜ ᱢᱮᱭᱟ ᱰᱤᱡᱮ ᱯᱨᱚᱥᱮᱱᱡᱤᱛ? Life style. ᱞᱟᱭᱤᱯᱷᱥᱴᱟᱭᱤᱞ, ᱟᱢ ᱚᱠᱟ ᱵᱷᱟᱥᱟ ᱛᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ ᱟᱨ ᱡᱩᱫᱤ ᱥᱟᱱᱛᱟᱞᱤ ᱠᱟᱱᱟᱢ, ᱛᱟᱦᱞᱮ ᱥᱟᱱᱛᱟᱞᱤ ᱛᱮ ᱨᱚᱲ ᱢᱮ᱾ ᱟᱨ ᱡᱩᱫᱤ ᱵᱟᱝ ᱨᱚᱲ ᱥᱟᱱᱟᱭᱮᱫ ᱢᱮᱭᱟ, ᱚᱱᱟ ᱦᱚᱸ ᱠᱳᱱᱳ ᱫᱤᱠᱠᱟᱛ ᱵᱟᱹᱪᱩᱜ ᱟᱹᱱᱤᱡ, ᱪᱟᱞᱟᱣ ᱫᱟᱲᱮᱭᱟᱜ ᱟᱢ᱾ ᱪᱮᱫ ᱠᱚᱢ ᱤᱥᱤᱱ ᱠᱮᱫᱟ ᱫᱤᱫᱤ? ᱟᱪᱪᱷᱟ, ᱵᱮᱥᱨᱟ ᱵᱚᱭ ᱚᱯᱷᱤᱥᱤᱭᱟᱞ, ᱛᱮᱦᱮᱧ ᱫᱚ ᱟᱞᱮ ᱚᱲᱟᱜ ᱨᱮ ᱯᱮᱲᱟ ᱠᱚᱠᱚ ᱦᱮᱡ ᱟᱠᱟᱱᱟ ᱥᱮ, ᱟᱫᱚ ᱛᱮᱦᱮᱧ ᱫᱚ ᱦᱩᱭᱩᱜ ᱠᱟᱱᱟ ᱡᱤᱞ ᱩᱛᱩ, ᱟᱨ ᱴᱚᱠ ᱫᱟᱞ, ᱪᱟᱴᱱᱤ, ᱟᱨ ᱦᱩᱭᱩᱜ ᱠᱟᱱᱟ ᱫᱟᱠᱟ᱾ ᱱᱤᱭᱟᱹ ᱜᱮ, ᱱᱤᱭᱟᱹ ᱯᱮᱭᱟ ᱜᱮ ᱩᱛᱩ ᱦᱩᱭᱩᱜ ᱠᱟᱱᱟ ᱛᱮᱦᱮᱧ ᱫᱚ ᱟᱞᱮ ᱚᱲᱟᱜ ᱨᱮ᱾ ᱥᱩᱫᱷᱩ ᱫᱟᱠᱟ ᱩᱛᱩ ᱠᱚᱫᱚ ᱦᱩᱭᱱᱟ, ᱥᱩᱫᱷᱩ ᱱᱤᱛᱚᱜ ᱫᱟᱠᱟ ᱴᱩᱠᱩ ᱜᱮ ᱪᱚᱸᱫᱟ᱾ ᱟᱫᱚ ᱛᱤᱱᱟᱹᱜ ᱜᱟᱱ, ᱢᱟᱱᱮ, ᱦᱚᱲ ᱠᱚ ᱦᱤᱡᱩᱜ ᱠᱟᱱᱟ, ᱤᱱᱟᱹ ᱪᱮᱛᱟᱱ ᱨᱮ ᱡᱷᱚᱛᱚ ᱠᱤᱪᱷᱩ ᱰᱤᱯᱮᱱᱰ ᱮᱜᱼᱟ᱾ ᱚᱱᱟ ᱠᱷᱟᱹᱛᱤᱨ ᱫᱟᱠᱟ ᱫᱚ ᱢᱟᱲᱟᱝ ᱨᱮ ᱵᱟᱞᱮ ᱪᱚᱸᱫᱟᱭᱮᱜᱼᱟ, ᱩᱛᱩ ᱜᱮ ᱥᱩᱫᱷᱩ ᱠᱚᱢᱯᱞᱤᱴ ᱦᱩᱭ ᱠᱟᱱᱟ᱾ ᱰᱤᱡᱮ ᱯᱨᱚᱥᱮᱱᱡᱤᱛ, ᱪᱮᱫ ᱞᱮᱠᱟ ᱢᱮᱱᱟᱜ ᱢᱮᱭᱟ ᱟᱢ? ᱵᱟᱢ ᱞᱟᱹᱭ ᱞᱮᱜᱼᱟ᱾ ᱢᱚᱱᱤᱯᱩᱨ ᱨᱮ ᱢᱤᱥᱨᱟ ᱵᱚᱭᱦᱟ ᱢᱮᱱᱟᱜ, ᱪᱟᱞᱟᱜ ᱨᱤᱧ ᱫᱚ ᱢᱤᱥᱨᱟ ᱦᱤᱨᱤ ᱦᱤᱡᱩᱜ ᱛᱟᱵᱤᱱ ᱜᱮ᱾ ᱫᱟᱫᱟ, ᱟᱢᱨᱤᱱ ᱚᱸᱰᱮ ᱢᱮᱱᱟᱜ ᱠᱚᱣᱟ ᱯᱷᱮᱢᱮᱞᱤ ᱠᱚ? ᱵᱚᱭᱦᱟ ᱢᱮᱱᱟᱜ, ᱪᱟᱞᱟᱜ ᱨᱤᱧ ᱫᱚ᱾ ᱟᱹᱞᱤᱧ, ᱤᱧ ᱫᱚ ᱵᱚᱭᱦᱟ ᱠᱚᱫᱚ ᱵᱟᱹᱪᱩᱜ ᱠᱚᱣᱟ ᱚᱸᱰᱮ᱾ ᱢᱟᱱᱮ, ᱟᱞᱮ ᱱᱚᱰᱮ ᱢᱚᱱᱤᱯᱩᱨ ᱨᱤᱱ ᱦᱚᱲ ᱢᱮᱱᱟᱜ ᱠᱚᱣᱟ, ᱢᱚᱱᱤᱯᱩᱨ ᱨᱤᱱ᱾ ᱟᱫᱚ ᱩᱱᱠᱩᱣᱟᱜ ᱫᱤᱥᱚᱢ ᱠᱷᱚᱡ ᱡᱚᱠᱷᱚᱱ ᱠᱚ ᱪᱟᱞᱟᱜᱼᱟ ᱥᱮ ᱟᱠᱚᱣᱟᱜ ᱫᱤᱥᱚᱢ ᱢᱚᱱᱤᱯᱩᱨ, ᱟᱫᱚ ᱚᱱᱛᱮ ᱠᱷᱚᱡ ᱥᱩᱠᱟᱹ ᱠᱚ ᱟᱹᱜᱩᱣᱟᱹᱧᱟᱭ, ᱛᱟᱨᱯᱚᱨᱮ ᱟᱠᱚ ᱚᱱᱛᱮᱱᱟᱜ ᱡᱟᱦᱟᱸ ᱯᱮᱸᱭᱟᱡᱽ ᱠᱚ, ᱚᱱᱟ ᱯᱮᱸᱭᱟᱡᱽ ᱠᱚ ᱟᱹᱜᱩᱭᱟᱭ᱾ ᱟᱨ ᱢᱮᱱᱟᱭᱟ ᱩᱱᱤ ᱟᱱᱴᱤ, ᱟᱫᱚ ᱩᱱᱤ ᱟᱱᱴᱤ ᱥᱟᱞᱟᱜ ᱵᱷᱟᱹᱜᱤ ᱢᱤᱫᱴᱟᱝ ᱨᱚᱯᱚᱲ ᱠᱚ ᱦᱩᱭᱩᱜ ᱜᱮᱭᱟ᱾ ᱟᱫᱚ ᱩᱱᱠᱩ ᱦᱚᱸ ᱟᱨᱠᱤ, ᱩᱱᱠᱩᱣᱟᱜ ᱚᱱᱛᱮᱱᱟᱜ ᱫᱚ ᱡᱮᱢᱚᱱ ᱟᱵᱚ ᱥᱟᱹᱲᱤ ᱠᱚᱵᱚᱱ ᱦᱚᱨᱚᱜ ᱜᱮᱭᱟ ᱟᱵᱚ ᱥᱟᱱᱛᱟᱲ ᱫᱚ, ᱩᱱᱠᱩ ᱦᱚᱸ ᱥᱟᱹᱲᱤ ᱫᱚ ᱵᱟᱝᱟ, ᱩᱱᱠᱩ ᱫᱚ ᱢᱟᱱᱮ ᱞᱩᱝᱜᱤ ᱴᱟᱭᱤᱯ ᱠᱚ ᱦᱚᱨᱚᱜ ᱜᱮᱭᱟ ᱠᱚ᱾ ᱚᱱᱟ ᱠᱷᱟᱹᱛᱤᱨ ᱤᱧ ᱞᱟᱹᱭ ᱠᱮᱜᱼᱟ᱾ ᱟᱨ ᱡᱩᱫᱤᱧ ᱪᱟᱞᱟᱜ ᱠᱷᱟᱱᱮ, ᱦᱤᱞᱤ ᱦᱤᱡᱩᱜ ᱛᱚᱵᱮ ᱜᱮ᱾ ᱟᱨ ᱦᱤᱞᱤ ᱠᱚᱫᱚ ᱧᱮᱞ ᱦᱩᱭᱩᱜᱼᱟ ᱱᱟᱜ ᱫᱟᱫᱟ, ᱩᱱᱟᱹᱜ ᱞᱚᱜᱚᱱ ᱫᱚ ᱵᱟᱝ ᱜᱮ, ᱦᱮᱸ ᱥᱮ? ᱟᱨ ᱵᱮᱥᱨᱟ ᱵᱚᱭ, ᱟᱯᱮ ᱫᱚ ᱪᱮᱫ ᱯᱮ ᱩᱛᱩ ᱠᱮᱜᱼᱟ ᱛᱮᱦᱮᱧ ᱫᱚ? ᱦᱳᱭ᱾ ᱫᱟᱫᱟ, ᱟᱫᱚ ᱫᱟᱠᱟ ᱠᱚ ᱡᱚᱢ ᱵᱟᱲᱟ ᱦᱩᱭ ᱠᱟᱱᱟ ᱥᱮ ᱵᱟᱝ ᱜᱮ? हम लोग के पास AW दीदी कहाँ? W दीदी कहाँ खाली पेट ये चिकन बना? हम लोग के पास। ᱦᱳᱭ, ᱦᱤᱡᱩᱜ ᱛᱟᱵᱚᱱ ᱯᱮ ᱱᱟᱜ᱾ ᱟᱯᱮ ᱫᱚ ᱟᱹᱰᱤ ᱡᱷᱟᱹᱞ ᱨᱮ ᱢᱮᱱᱟᱜ ᱯᱮᱭᱟ ᱥᱮ, ᱛᱚ ᱡᱚᱠᱷᱚᱱ ᱜᱮᱯᱮ ᱦᱤᱡᱩᱜᱼᱟ, ᱛᱚ ᱚᱵᱚᱥᱥᱳᱭ ᱟᱯᱮ ᱞᱟᱹᱜᱤᱫ ᱦᱚᱸ ᱪᱤᱠᱮᱱᱤᱧ ᱩᱛᱩᱭᱟ ᱱᱟᱜ᱾ ᱟᱯᱮ ᱠᱚ ᱞᱟᱹᱜᱤᱫ ᱦᱚᱸ ᱪᱤᱠᱮᱱ ᱩᱛᱩ ᱦᱩᱭᱩᱜᱼᱟ᱾ ᱟᱪᱪᱷᱟ, ᱵᱮᱥᱨᱟ ᱵᱚᱭ, ᱟᱢᱟᱜ ᱫᱚ ᱯᱩᱨᱟᱹ ᱯᱷᱩᱞ ᱧᱩᱛᱩᱢ ᱪᱮᱫ ᱠᱟᱱ ᱛᱟᱢᱟ? ᱠᱟᱹᱢᱤ ᱵᱟᱹᱲᱛᱤ ᱢᱮᱱᱠᱷᱟᱱ ᱪᱤᱠᱟᱹᱭᱟ ᱢᱤᱥᱨᱟ, ᱟᱹᱰᱤ ᱠᱟᱹᱢᱤ ᱜᱮ ᱱᱟᱯᱟᱭ ᱠᱟᱱᱟ ᱢᱤᱥᱨᱟ᱾ ᱚᱵᱚᱥᱥᱳᱭ ᱫᱟᱫᱟ, ᱦᱳᱭ, ᱱᱤᱡᱮᱨᱟᱜ ᱠᱟᱹᱢᱤ ᱜᱮ ᱦᱩᱭᱩᱜ ᱠᱟᱱᱟ ᱢᱟᱨᱟᱝ ᱠᱟᱛᱷᱟ᱾ ᱞᱟᱭᱤᱯᱷ ᱨᱮᱢᱟ ᱟᱹᱰᱤ ᱜᱟᱱ ᱠᱤᱪᱷᱩ ᱚᱥᱩᱵᱤᱫᱷᱟ ᱠᱚ ᱛᱟᱦᱮᱱᱟ, ᱵᱷᱟᱹᱜᱤ ᱵᱟᱹᱲᱤᱡ ᱛᱟᱦᱮᱱ ᱜᱮᱭᱟ, ᱵᱟᱴ ᱟᱫᱚ ᱟᱵᱚᱣᱟᱜ ᱱᱤᱡᱮᱨᱟᱜ ᱡᱟᱦᱟᱸ, ᱮᱭ, ᱥᱟᱣᱩᱱᱰ ᱠᱟᱹᱴᱤᱡ ᱠᱚᱢ ᱠᱟᱛᱮ, ᱱᱤᱡᱮᱨᱟᱜ ᱚᱥᱩᱵᱤᱫᱷᱟ ᱫᱚ ᱛᱟᱦᱮᱱ ᱜᱮᱭᱟ, ᱛᱚ ᱚᱥᱩᱵᱤᱫᱷᱟ ᱢᱚᱫᱽᱫᱷᱮ ᱨᱮᱜᱮ ᱟᱵᱚ ᱠᱚ ᱡᱷᱚᱛᱚ ᱠᱚᱜᱮ ᱟᱨᱠᱤ ᱥᱟᱢᱟᱝ ᱥᱮᱱ ᱪᱟᱞᱟᱜ ᱦᱩᱭᱩᱜ ᱛᱟᱵᱚᱣᱟ ᱥᱮ᱾ ᱫᱩᱥᱴᱩ, ᱫᱩᱥᱴᱩ, ᱚ ᱫᱩᱥᱴᱩ, এই শোনেন, ওই যে ওখানটায় টামাক টুমদা আওয়াজ হচ্ছে যে, ওখানটায় কি ওই যে নতুন ওই যে অর্কেস্ট্রা, নতুন যারা অতিথি এসছে তাদেরকে ᱥᱟᱹᱜᱩᱱ ᱫᱟᱨᱟᱢ করছে? হ্যাঁ? হ্যাঁ? শোনা যাচ্ছে। ওই যে, শোনা যাচ্ছে না? ᱵᱟᱢ ᱟᱸᱡᱚᱢᱮᱜᱼᱟ ᱰᱟᱵᱩᱝ ᱰᱟᱵᱩᱝ? ᱩᱱᱠᱩ ᱠᱚ ᱥᱟᱹᱜᱩᱱ ᱫᱟᱨᱟᱢᱮᱫ ᱠᱚᱣᱟ ᱥᱮ ᱪᱮᱫ? ᱚᱠᱟ ᱠᱷᱚᱡ? ᱱᱤᱭᱟᱹ ᱠᱚ ᱯᱤᱠᱪᱟᱨ ᱵᱷᱤᱰᱤᱭᱳ ᱠᱚ ᱫᱚᱨᱠᱟᱨ ᱛᱤᱧ᱾ ᱟᱢ ᱫᱚ ᱥᱩᱫᱷᱩ ᱠᱚᱭᱚᱜ ᱠᱟᱹᱧ ᱢᱮ᱾ ᱟᱢ ᱫᱚ ᱟᱞᱚᱢ ᱞᱟᱹᱭᱟ᱾ ᱟᱸᱡᱚᱢᱚᱜ ᱠᱟᱱᱟ ᱱᱤᱛᱚᱜ? ᱮ ᱯᱟᱜᱽᱞᱟ, ᱵᱟᱭᱨᱮ ᱠᱷᱚᱱ ᱪᱟᱞᱟᱜ ᱢᱮ, ᱟᱣᱟᱡ ᱮᱢ ᱟᱸᱡᱚᱢᱟ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱞᱟᱹᱭ ᱛᱟᱵᱚ ᱯᱮ᱾ ᱟᱸᱡᱚᱢᱚᱜ ᱠᱟᱱᱟ ᱥᱮ? ᱪᱟᱞᱟᱜ ᱟᱞᱟᱝ ᱥᱮ ᱪᱮᱫ? ᱪᱟᱞᱟᱜ ᱟᱞᱟᱝ ᱥᱮ ᱪᱮᱫ? ᱦᱮᱸ? ᱪᱟᱞᱟᱜ ᱟᱞᱟᱝ? ᱦᱮᱸ? ᱵᱷᱤᱰᱤᱭᱳ ᱫᱚ ᱢᱤᱥᱨᱟ ᱥᱚᱢᱚᱭ ᱧᱮᱞ ᱦᱩᱭᱩᱜ ᱠᱟᱱᱟ᱾ ᱟᱪᱪᱷᱟ, ᱦᱮᱸ ᱫᱟᱫᱟ, ᱥᱚᱢᱚᱭ ᱧᱮᱞ ᱠᱟᱛᱮ ᱜᱮ ᱧᱮᱞ ᱢᱮ, ᱞᱟᱹᱭᱮᱫ ᱟᱹᱧ, ᱥᱚᱢᱚᱭ ᱠᱚ ᱧᱟᱢ ᱠᱟᱛᱮ ᱜᱮ ᱧᱮᱞ ᱢᱮ ᱵᱷᱤᱰᱤᱭᱳ ᱫᱚ᱾ ᱡᱚᱛᱚ ᱦᱚᱲᱟᱜ ᱫᱚ ᱟᱨ ᱥᱚᱢᱚᱭ ᱦᱚᱸ ᱵᱟᱝ ᱦᱩᱭᱩᱜᱼᱟ, ᱛᱚᱵᱮ ᱥᱚᱢᱚᱭ ᱠᱚ ᱧᱮᱞ ᱵᱟᱲᱟ ᱠᱟᱛᱮ ᱧᱮᱞ ᱢᱮ, ᱞᱟᱹᱭᱟᱹᱧ᱾ ᱪᱚᱱᱫᱨᱟ ᱢᱩᱨᱢᱩ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱫᱟᱠᱟ ᱠᱚᱢ ᱡᱚᱢ ᱠᱮᱜᱼᱟ ᱥᱮ ᱪᱮᱫ? ᱠᱷᱚᱱ ᱠᱚ ᱤᱫᱤᱭᱮᱫ ᱠᱚᱣᱟ᱾ ᱪᱟᱞᱟᱜ ᱟᱞᱟᱝ ᱵᱟᱠᱷᱟᱱ ᱫᱚ, ᱦᱮᱸ? ᱪᱟᱞᱟᱜ ᱥᱟᱱᱟᱧ ᱠᱟᱱᱟ ᱠᱤᱱᱛᱩ ᱱᱤᱛᱚᱜ ᱨᱮᱜᱮ᱾ ᱟᱢ ᱫᱚ ᱱᱚᱣᱟ ᱯᱷᱳᱱᱮᱢ ᱥᱟᱵᱟ ᱟᱨ ᱤᱧ ᱫᱚ ᱱᱚᱣᱟ ᱯᱷᱳᱱᱤᱧ ᱥᱟᱵᱟ᱾ ᱪᱮᱫ ᱩᱛᱩ? ᱟᱫᱚ ᱞᱟᱝ ᱵᱷᱤᱰᱤᱭᱳ ᱠᱚᱣᱟ ᱞᱟᱝ ᱡᱷᱚᱛᱚ ᱠᱚᱜᱮ᱾ ᱦᱮᱸ᱾ ᱞᱟᱹᱭ ᱛᱟᱵᱚ ᱯᱮ ᱞᱚᱜᱚᱱ ᱞᱚᱜᱚᱱ ᱩᱥᱟᱹᱨᱟ ᱜᱮ, ᱪᱮᱫᱟᱜ ᱵᱟᱯᱮ ᱞᱟᱹᱭᱮᱜᱼᱟ? ᱠᱟᱹᱴᱤᱡ ᱞᱮᱴ ᱠᱟᱛᱮ ᱯᱮ ᱞᱟᱹᱭᱮᱜᱼᱟ ᱪᱮᱫᱟᱜ? ᱫᱤᱫᱤ, ᱵᱮᱥᱛᱚ ᱨᱮ ᱢᱮᱱᱟᱜ ᱢᱮᱭᱟ ᱥᱮ ᱪᱮᱫ? ᱵᱟᱝᱜᱮ, ᱵᱮᱥᱛᱚ ᱨᱮᱫᱚ ᱵᱟᱝᱜᱮ᱾ ᱟᱫᱚ ᱴᱟᱢᱟᱠ ᱛᱩᱢᱫᱟᱜ ᱠᱚ ᱟᱸᱡᱚᱢᱚᱜ ᱠᱟᱱᱟ ᱛᱚ᱾ ᱟᱫᱚ ᱛᱮᱦᱮᱧ ᱫᱚ ᱟᱞᱮ ᱱᱚᱰᱮ ᱯᱨᱳᱜᱨᱟᱢ ᱦᱩᱭᱩᱜ ᱠᱟᱱᱟ ᱥᱮ᱾ ᱟᱫᱚ ᱡᱟᱦᱟᱸᱭ ᱥᱤᱝᱜᱟᱨ ᱠᱚ, ᱟᱫᱚ ᱛᱮᱦᱮᱧ ᱫᱟᱨᱟᱢ ᱫᱟᱜ ᱦᱩᱭᱩᱜ ᱠᱟᱱᱟ᱾ ᱟᱨ ᱟᱞᱮ ᱱᱚᱰᱮ ᱫᱚ ᱛᱮᱦᱮᱧ ᱫᱚ ᱟᱠᱟᱥ ᱫᱟᱥ ᱟᱨ ᱦᱩᱭᱩᱜ ᱠᱟᱱᱟ ᱯᱨᱚᱛᱤᱢᱟ ᱴᱩᱰᱩ ᱟᱨ ᱚᱠᱚᱭ ᱪᱚᱝ, ᱢᱟᱱᱮ ᱟᱨᱚ ᱠᱤᱪᱷᱩ ᱢᱮᱱᱟᱜ ᱠᱚᱣᱟ ᱥᱤᱝᱜᱟᱨ ᱠᱚ, ᱩᱱᱠᱩ ᱠᱚᱠᱚ ᱦᱤᱡᱩᱜ ᱠᱟᱱᱟ ᱠᱚ᱾ লেজার লাইট দিয়ে লাইট করা, এখন খেলো না। ᱟᱪᱪᱷᱟ, ᱟᱪᱪᱷᱟ᱾ ᱴᱷᱤᱠ ᱜᱮᱭᱟ, ᱠᱳᱱᱳ ᱚᱥᱩᱵᱤᱫᱷᱟ ᱵᱟᱝ ᱠᱟᱱᱟ᱾ ᱪᱮᱫ ᱦᱩᱭᱩᱜᱼᱟ ᱫᱟᱫᱟ, ᱤᱧ ᱦᱚᱸ ᱚᱱᱠᱟ ᱫᱚ ᱴᱟᱭᱯᱤᱝ ᱵᱟᱹᱧ ᱵᱟᱰᱟᱭᱟ ᱥᱟᱱᱛᱟᱞᱤ ᱛᱮᱫᱚ᱾ ᱛᱚᱵᱮ ᱵᱮᱝᱜᱚᱞᱤ ᱫᱚ ᱚᱵᱵᱷᱚᱥᱛᱚ ᱢᱮᱱᱟᱜ ᱛᱤᱧᱟᱹ ᱥᱮ, ᱟᱫᱚ ᱵᱮᱝᱜᱚᱞᱤ ᱛᱮᱫᱚ ᱯᱷᱚᱴᱯᱷᱚᱴᱤᱧ ᱠᱚᱨᱟᱣ ᱜᱚᱫ ᱠᱟᱜᱼᱟ᱾ ᱟᱨ मेरा नाम तो बताइए। তাদেরকে লাইভ করতে বলছি। ᱢᱮᱛᱟᱜ ᱚᱱᱟᱜᱤᱧ, ᱵᱮᱥᱨᱟ ᱵᱚᱭ, ᱟᱢᱟᱜ ᱧᱩᱛᱩᱢᱤᱧ ᱠᱩᱞᱤ ᱠᱮᱫ ᱢᱮᱭᱟ, ᱵᱟᱢ ᱞᱟᱹᱭ ᱞᱮᱜᱼᱟ ᱛᱚ ᱟᱢ ᱢᱟ᱾ ᱟᱢ ᱢᱟ ᱵᱟᱢ ᱞᱟᱹᱭ ᱞᱮᱫ ᱛᱟᱢᱟ ᱟᱢᱟᱜ ᱧᱩᱛᱩᱢ᱾ ᱠᱩᱞᱤ ᱠᱮᱫ ᱢᱤᱭᱟᱹᱧ᱾ ᱟᱨ ᱤᱧᱟᱹᱜ ᱧᱩᱛᱩᱢ ᱫᱚ ᱠᱤᱱᱛᱩ ᱤᱧ ᱫᱚ ᱱᱤᱛ ᱦᱚᱸ ᱤᱧᱟᱹᱜ ᱞᱟᱭᱤᱵᱷ ᱨᱮ ᱵᱟᱹᱧ ᱢᱮᱱᱥᱮᱱ᱾ ᱦᱳᱭ, ᱯᱨᱳᱜᱨᱟᱢ ᱦᱩᱭᱩᱜ ᱠᱟᱱᱟ᱾ ᱛᱮᱦᱮᱧ ᱫᱚ ᱱᱟᱭᱤᱴ ᱥᱳ ᱯᱨᱳᱜᱨᱟᱢ ᱢᱮᱱᱟᱜᱼᱟ ᱟᱹᱱᱤᱡ, ᱢᱟᱱᱮ ᱦᱳᱞ ᱱᱟᱭᱤᱴ ᱯᱨᱳᱜᱨᱟᱢ ᱢᱮᱱᱟᱜᱼᱟ ᱟᱹᱱᱤᱡ᱾ ᱚᱱᱟ ᱠᱷᱟᱹᱛᱤᱨ ᱜᱮ ᱡᱟᱹᱥᱛᱤ ᱛᱮᱦᱮᱧ ᱫᱚ ᱚᱲᱟᱜ ᱨᱮ ᱠᱟᱹᱴᱤᱡ ᱯᱮᱲᱟ ᱠᱚᱠᱚ ᱦᱮᱡ ᱟᱠᱟᱱᱟ ᱠᱚ᱾ ᱪᱚᱱᱫᱨᱟ ᱢᱩᱨᱢᱩ ᱟᱨ ᱵᱮᱥᱨᱟ ᱵᱚᱭ ᱚᱯᱷᱤᱥᱤᱭᱟᱞ, ᱤᱧᱟᱹᱜ ᱧᱩᱛᱩᱢ ᱫᱚ ᱱᱤᱛ ᱦᱚᱸ ᱵᱟᱹᱧ ᱞᱟᱹᱭ ᱟᱠᱟᱫ ᱛᱤᱧᱟᱹ ᱞᱟᱭᱤᱵᱷ ᱨᱮ, ᱦᱮᱸ ᱥᱮ᱾ ᱥᱚᱢᱚᱭ ᱦᱮᱡ ᱞᱮᱱᱠᱷᱟᱱ ᱞᱟᱹᱭ ᱛᱟᱵᱚᱱ ᱱᱟᱜ᱾ ᱟᱨ ᱡᱩᱫᱤ ᱵᱟᱰᱟᱭ ᱨᱮᱱᱟᱜ ᱡᱩᱫᱤ ᱠᱷᱩᱵ ᱜᱮ ᱡᱩᱫᱤ ᱤᱪᱪᱷᱟᱹ ᱢᱮᱱᱟᱜ ᱠᱷᱟᱱᱮ, ᱛᱟᱦᱚᱞᱮ ᱯᱷᱮᱥᱵᱩᱠ ᱞᱤᱝᱠ ᱤᱧ ᱮᱢ ᱟᱠᱟᱫᱼᱟ, ᱚᱸᱰᱮ ᱪᱟᱞᱟᱣ ᱠᱟᱛᱮ ᱯᱮ ᱵᱟᱰᱟᱭ ᱫᱟᱲᱮᱭᱟᱜᱼᱟ ᱯᱮ᱾ ᱮᱠᱞᱟ ᱛᱮ ᱟᱞᱚᱯᱮ ᱧᱩ ᱦᱚᱪᱚ ᱟᱭᱟ᱾ ᱟᱪᱪᱷᱟ, ᱯᱟᱵᱚᱞ᱾ ᱟᱪᱪᱷᱟ, ᱯᱟᱵᱚᱞ ᱵᱮᱥᱨᱟ᱾ ᱟᱪᱪᱷᱟ, ᱯᱟᱵᱚᱞ ᱵᱮᱥᱨᱟ, ᱪᱮᱫ ᱮᱢ ᱪᱤᱠᱟᱹᱭ ᱜᱮᱭᱟ ᱟᱢ? ᱟᱨ ᱵᱟᱠᱚ ᱮᱢ ᱟᱠᱟᱫ ᱢᱮᱭᱟ? ᱵᱟᱠᱚ ᱮᱢ ᱟᱠᱟᱫ ᱢᱮᱭᱟ ᱟᱢ? ᱱᱚᱛᱮ ᱟᱹᱜᱩᱭ ᱢᱮ, ᱱᱚᱛᱮ ᱟᱹᱜᱩᱭ ᱯᱮ, ᱱᱚᱛᱮ ᱟᱹᱜᱩᱭ ᱯᱮ ᱩᱱᱤ ᱪᱩᱴᱠᱤᱭᱟ᱾ ᱟᱹᱜᱩᱭ ᱯᱮ, ᱱᱚᱛᱮ ᱟᱹᱜᱩᱭ ᱯᱮ᱾ ᱵᱮᱥᱨᱟ ᱵᱚᱭ, ᱪᱮᱫ ᱮᱢ ᱪᱤᱠᱟᱹᱭ ᱜᱮᱭᱟ ᱟᱢ ᱫᱚ? ᱚᱞᱚᱜ ᱯᱟᱲᱦᱟᱜ ᱠᱟᱱᱟᱢ ᱥᱮ ᱵᱟᱝ ᱜᱮ? নিজে খাবে বাপের নাম। ᱚᱱᱠᱟ ᱵᱟᱠᱚ ᱞᱟᱹᱭᱟ, ᱫᱩᱥᱴᱩ᱾ ᱥᱚᱨᱤ ᱵᱚᱞ, ᱥᱚᱨᱤ ᱞᱟᱹᱭ ᱢᱮ᱾ ᱞᱟᱹᱭ ᱠᱟᱜ ᱟᱢ ᱛᱚ? ᱦᱳᱭ, ᱚᱱᱠᱟ ᱵᱟᱠᱚ ᱞᱟᱹᱭᱟ ᱠᱚ᱾ ᱠᱚᱢᱮᱱᱴ ᱛᱟᱵᱚ ᱯᱮ, ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ᱾ ᱪᱚᱱᱫᱨᱟ ᱢᱩᱨᱢᱩ, ᱛᱮᱦᱮᱧ ᱫᱚ ᱟᱞᱮ ᱫᱚ ᱡᱤᱞ ᱞᱮ ᱩᱛᱩ ᱠᱟᱜᱼᱟ, ᱡᱤᱞ, ᱪᱟᱴᱱᱤ, ᱟᱨ ᱴᱚᱠ ᱫᱟᱞ, ᱟᱨᱚ ᱠᱤᱪᱷᱩ ᱪᱮᱫ ᱪᱚᱝ ᱥᱚᱵᱽᱡᱤ ᱟᱨᱠᱤ᱾ ᱟᱨ ᱱᱤᱭᱟᱹ ᱠᱚᱜᱮ ᱩᱛᱩ ᱦᱩᱭ ᱠᱟᱱᱟ ᱛᱮᱦᱮᱧ ᱫᱚ᱾ ᱱᱟᱯᱟᱭ ᱜᱮ ᱵᱞᱚᱜ ᱵᱷᱤᱰᱤᱭᱳ ᱢᱮᱱᱟᱜ᱾ ᱦᱮᱸ ᱫᱟᱫᱟ, ᱚᱱᱟ ᱯᱟᱨᱠ ᱨᱮᱫᱚ ᱵᱤᱠᱠᱷᱟᱛᱚ ᱠᱟᱱᱟ, ᱯᱷᱮᱢᱟᱥ ᱠᱟᱱᱟ᱾ ᱟᱨ ᱡᱟᱭᱜᱟᱴᱟᱜ ᱦᱚᱸ ᱵᱷᱟᱹᱜᱤ ᱜᱮᱭᱟ, ᱢᱟᱡᱷᱠᱷᱟᱱᱮ ᱜᱟᱹᱰᱭᱟᱹ ᱢᱮᱱᱟᱜ ᱠᱟᱜᱼᱟ ᱚᱸᱰᱮ ᱫᱚ᱾ ᱨᱚᱯᱚᱲᱟᱯᱮ ᱠᱤ? ᱞᱟᱹᱭ ᱯᱮ, ᱚᱱᱠᱟ ᱫᱚ ᱟᱞᱚᱯᱮ ᱠᱚᱭᱚᱜ ᱤᱧᱟ᱾ ᱨᱚᱯᱚᱲ ᱠᱷᱟᱱᱮ ᱯᱮ ᱞᱟᱹᱭ ᱯᱮ, ᱦᱤᱡᱩᱜ ᱯᱮ ᱱᱚᱰᱮ᱾ ᱥᱤᱢ ᱡᱤᱞ, ᱥᱤᱢ ᱡᱤᱞ ᱟᱨ ᱠᱷᱟᱹᱥᱤ᱾ ᱥᱤᱢ ᱡᱤᱞ ᱟᱨ ᱠᱷᱟᱹᱥᱤ ᱡᱤᱞ᱾ ᱦᱟᱯᱮ ᱪᱟᱞᱟᱣ ᱦᱚᱪᱚᱣᱟᱹᱧ ᱯᱮ, ᱤᱧ ᱪᱟᱞᱟᱜ ᱠᱟᱱᱟ ᱱᱟᱜ᱾ ᱪᱩᱯ᱾ ᱪᱮᱫ ᱵᱤᱱ ᱮᱢᱟ ᱫᱮᱭᱟ ᱩᱱᱤ ᱫᱚ? ᱚᱠᱚᱭ? ᱩᱱᱤ? ᱫᱳᱭ ᱟᱨ ᱛᱷᱚᱞᱚ᱾ ᱵᱟᱨᱭᱟ ᱥᱟᱱᱥ᱾ ᱪᱟᱢᱯᱟ᱾ ᱵᱟᱝᱜᱮ, ᱵᱟᱨᱭᱟ ᱥᱩᱢᱩᱝ, ᱦᱳᱭ, ᱵᱟᱨᱭᱟ ᱥᱩᱢᱩᱝ ᱜᱮ, ᱦᱳᱭ᱾ ᱤᱧ ᱫᱚ ᱚᱱᱟ ᱵᱟᱨᱭᱟ ᱜᱤᱧ ᱡᱚᱢ ᱜᱮᱭᱟ᱾ ᱠᱷᱟᱹᱥᱤ ᱦᱚᱧ ᱡᱚᱢ ᱜᱮᱭᱟ ᱟᱨ ᱱᱚᱣᱟ ᱥᱤᱢ ᱡᱤᱞ ᱦᱚᱧ ᱡᱚᱢ ᱜᱮᱭᱟ᱾ আমার সব থেকে খাসির মাংস ফেভারিট। খাসি মাংস ফেভারিট। খাসির মাংস পেট খাবো, সব খাবো। আমার সব মাংস ফেভারিট, শুধু গরুর মাংস। ফালতু কথা বলবি না তো তুই। সত্যি। হ্যাঁ? সত্যি। আমি গরুর মাংস খাই না, মুরগির মাংস না, মুরগির মাংস না, শুধু আমার খাসির মাংস। ᱠᱤᱱᱛᱩ ᱟᱢ ᱛᱚ ᱡᱟᱱᱤ ᱡᱟ, ᱤᱧ ᱢᱟᱧ ᱵᱟᱲᱟᱭᱟ ᱡᱮ ᱚᱱᱛᱮ ᱨᱮᱢᱟ ᱩᱱᱠᱩ ᱢᱮᱱᱟᱜ ᱠᱚᱣᱟ, ᱚᱱᱟ ᱠᱷᱟᱹᱛᱤᱨ ᱟᱯᱮ ᱵᱟᱯᱮ ᱡᱚᱢ ᱜᱮᱭᱟ? ᱤᱧ ᱵᱟᱹᱧ ᱡᱚᱢ ᱜᱮᱭᱟ, ᱡᱷᱚᱛᱚ ᱦᱚᱲ ᱠᱚ ᱡᱚᱢ ᱜᱮᱭᱟ, ᱤᱧ ᱵᱟᱹᱧ ᱡᱚᱢ ᱜᱮᱭᱟ᱾ ᱛᱟᱭ? ᱱᱟᱯᱟᱭ ᱠᱟᱛᱷᱟ᱾ ᱚᱡᱚᱭ ᱦᱮᱢᱵᱨᱚᱢ, ᱥᱟᱹᱜᱩᱱ ᱫᱟᱨᱟᱢ᱾ ᱮ, ᱩᱱᱤ ᱮᱠᱞᱟ ᱜᱮᱯᱮ ᱮᱢᱟ ᱫᱮᱭᱟ? ᱵᱟᱯᱮ ᱦᱟᱛᱟᱣ ᱞᱮᱜᱼᱟ ᱟᱡ ᱴᱷᱮᱱ ᱠᱷᱚᱱ? ᱨᱮᱡᱮ ᱯᱮ ᱞᱚᱜᱚᱱ, ᱨᱮᱡ ᱠᱟᱛᱮ ᱟᱲᱟᱜ ᱵᱤᱱ, ᱟᱲᱟᱜ ᱵᱤᱱ, ᱟᱲᱟᱜ ᱵᱤᱱ, ᱪᱟᱞᱟᱣ ᱦᱚᱪᱚᱣᱟᱭ ᱵᱤᱱ᱾ ঠিক হোক, আমরা খেলছি লুডো ওদের। ᱵᱟᱭ ᱠᱷᱮᱞ ᱦᱚᱪᱚᱣᱟᱜ ᱯᱮᱭᱟᱭ᱾ হ্যাঁ, খেলতেই দিচ্ছে না। তাকে আমরা খেলতে মিশাবো না। ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱚᱡᱚᱭ ᱦᱮᱢᱵᱨᱚᱢ, ᱚᱠᱟ ᱠᱷᱚᱱ? ᱢᱤᱥᱨᱟ ᱤᱥ ᱠᱚ᱾ ᱜᱩᱰ ᱱᱟᱭᱤᱴ, ᱪᱟᱞᱟᱣ ᱦᱩᱭᱩᱜ ᱠᱟᱱᱟ, ᱫᱤᱠᱩ ᱵᱟᱯᱞᱟ ᱨᱮ ᱱᱮᱣᱛᱟ ᱢᱮᱱᱟᱜᱼᱟ᱾ ᱴᱷᱤᱠ ᱜᱮᱭᱟ ᱫᱟᱫᱟ, ᱪᱟᱞᱟᱜ ᱢᱮ᱾ ᱰᱤᱡᱮ ᱫᱚ, ᱪᱚᱱᱫᱨᱚ ᱢᱩᱨᱢᱩ, ᱰᱤᱡᱮ ᱠᱚᱫᱚ ᱵᱟᱝᱟ, ᱡᱷᱚᱛᱚ ᱩᱱᱠᱩ ᱥᱤᱝᱜᱟᱨ ᱠᱚ ᱦᱮᱡ ᱟᱠᱟᱱᱟ ᱥᱮ, ᱟᱫᱷᱟᱱ ᱫᱟᱢᱤ ᱫᱟᱢᱤ ᱥᱤᱝᱜᱟᱨ, ᱡᱮᱢᱚᱱ ᱟᱠᱟᱥ, ᱨᱟᱠᱥᱟᱥ ᱥᱤᱝᱜᱟᱨ᱾ ᱵᱟᱝᱟ, ᱟᱠᱟᱥ, ᱟᱠᱟᱥ ᱦᱤᱡᱩᱜ ᱠᱟᱱ, ᱟᱠᱟᱥ ᱫᱟᱥ, ᱟᱠᱟᱥ ᱫᱟᱥ ᱟᱨ ᱯᱨᱚᱛᱤᱢᱟ ᱦᱤᱡᱩᱜ ᱠᱟᱱᱟᱭ᱾ ᱟᱨ ᱡᱚᱦᱟᱨ, ᱚᱡᱚᱭ ᱦᱮᱢᱵᱨᱚᱢ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ, ᱚᱡᱚᱭ ᱦᱮᱢᱵᱨᱚᱢ? ᱟᱨ ᱟᱢ ᱫᱤᱫᱤ ᱛᱟᱠᱚ ᱫᱚ ᱵᱟᱠᱚ ᱦᱤᱡᱩᱜᱼᱟ? ᱟᱢ ᱫᱤᱫᱤ ᱛᱟᱠᱚ ᱫᱚ ᱵᱟᱠᱚ ᱦᱤᱡᱩᱜᱼᱟ? ᱦᱳᱭ, ᱦᱮᱸ, ᱟᱨᱚ ᱠᱤᱪᱷᱩ ᱥᱤᱝᱜᱟᱨ ᱢᱮᱱᱟᱜ ᱠᱚᱣᱟ᱾ ᱟᱪᱪᱷᱟ, ᱯᱚᱥᱪᱤᱢ ᱢᱮᱫᱤᱱᱤᱯᱩᱨ, ᱟᱪᱪᱷᱟ, ᱟᱪᱪᱷᱟ, ᱟᱹᱰᱤ ᱟᱹᱰᱤ ᱱᱟᱯᱟᱭ ᱠᱟᱛᱷᱟ ᱡᱮ ᱯᱚᱥᱪᱤᱢ ᱢᱮᱫᱤᱱᱤᱯᱩᱨ ᱠᱷᱚᱱ ᱵᱤᱱ ᱞᱟᱹᱭᱮᱜᱼᱟ᱾ ᱪᱮᱫ ᱠᱚᱵᱤᱱ ᱪᱤᱠᱟᱹᱭ ᱜᱮᱭᱟ? ᱴᱷᱤᱠ ᱜᱮᱭᱟ, ᱴᱷᱤᱠ ᱜᱮᱭᱟ, ᱞᱤᱯᱤᱥᱴᱤᱠ ᱤᱧ ᱮᱢᱟᱢᱟ᱾ হাই। জানো, ওই যে ওই মামার বাড়িতে, তার বাড়ি তো, সে ওই যে নাচ গান হলে চালায় না, ওই যে সে ওই যে অনুষ্ঠানে যায়, ওই যে মেয়েদের মতো লিপস্টিক হয়, কানের দুল পরে, শাড়ি পরে। ওটা তো ইয়েতে। কিসে? ওই গাড়ি ᱜᱟᱹᱲᱤ ᱟᱥᱮᱱ ᱮ ᱥᱟᱡᱟᱣ ᱪᱤᱱᱤᱥ? ᱵᱟᱵᱟ, ᱜᱟᱹᱲᱤ ᱟᱥᱮᱱ ᱮᱢ ᱥᱟᱡᱟᱣ ᱞᱮᱱᱟ? ᱟᱹᱰᱤ ᱱᱟᱯᱟᱭ ᱛᱚ᱾ ᱜᱟᱹᱲᱤ ᱟᱥᱮᱱ ᱱᱟ, ওই যে ইয়ে, অনুষ্ঠানে, আমি দেখেছি অনুষ্ঠানে। ᱟᱹᱰᱤ ᱱᱟᱯᱟᱭ ᱠᱟᱛᱷᱟ᱾ কোথায় বল? ᱛᱤᱱᱟᱹᱜ ᱫᱤᱱ ᱫᱷᱚᱨᱮ ᱵᱤᱱ ᱠᱟᱹᱢᱤ ᱠᱟᱱᱟ? কোথায় বল? ᱛᱤᱱᱟᱹᱜ ᱫᱤᱱ ᱫᱷᱚᱨᱮ ᱵᱤᱱ ᱠᱟᱹᱢᱤ ᱠᱟᱱᱟ? কোথায়, কোথায়, কোথায়? ᱟᱫᱚ ᱪᱮᱫᱟᱜ ᱪᱷᱚᱵᱤ ᱪᱮᱫᱟᱜ ᱵᱟᱢ ᱛᱩᱞᱟᱹᱣ ᱞᱮᱫ ᱛᱟᱭᱟ? ᱱᱩᱭᱟᱜ ᱪᱷᱚᱵᱤ ᱫᱚᱢ ᱛᱩᱞᱟᱹᱣ ᱠᱮᱭᱟ᱾ ᱟᱨ ᱱᱩᱭ ᱫᱚᱵᱚᱱ ᱫᱚᱦᱚᱭᱮᱭᱟ᱾ ᱱᱩᱭ ᱫᱚᱢ ᱪᱤᱞᱤᱭᱟᱭᱟ ᱞᱟᱹᱭ ᱢᱮᱥᱮ? ᱪᱤᱞᱤᱭᱟᱭᱟᱢ? ᱫᱤᱫᱤ᱾ ᱦᱮᱸ? ᱥᱟᱢᱤᱱ ᱫᱤᱫᱤ᱾ ᱵᱟᱝᱟ, ᱠᱩᱢᱟᱹᱝᱟᱭᱟᱢ᱾ ᱱᱩᱭ ᱫᱚ ᱠᱤᱱᱛᱩᱧ ᱫᱚᱦᱚᱭ ᱜᱮᱭᱟ᱾ ᱤᱧ ᱫᱟᱫᱟ ᱠᱟᱱᱟ᱾ ᱟᱠᱟᱥ ᱫᱚ ᱤᱥ ᱦᱟᱜ ᱧᱩᱛᱩᱢ ᱠᱟᱱᱟ᱾ ᱟᱠᱟᱥ, ᱟᱪᱪᱷᱟ, ᱟᱪᱪᱷᱟ ᱫᱟᱫᱟ, ᱟᱢᱟᱜ ᱧᱩᱛᱩᱢ ᱠᱟᱱᱟ? ᱟᱹᱰᱤ ᱱᱟᱯᱟᱭ ᱧᱩᱛᱩᱢ ᱠᱟᱱᱟ᱾ ᱵᱟᱛᱷᱨᱩᱢ ᱥᱟᱯᱷᱟ ᱨᱮ ᱱᱚᱠᱨᱤ ᱧᱟᱢ ᱠᱤᱫᱟᱹᱧ, ᱢᱟᱱᱟᱣ ᱠᱮᱫ ᱨᱮ ᱟᱹᱰᱤ ᱢᱚᱡᱽ, ᱢᱚᱡᱽ ᱜᱮ᱾ ᱟᱪᱪᱷᱟ᱾ ᱱᱟᱯᱟᱭ ᱠᱟᱛᱷᱟ ᱠᱟᱱᱟ, ᱥᱚᱨᱠᱟᱨᱤ ᱡᱚᱵ ᱠᱟᱱᱟ᱾ ᱚᱱᱟ ᱫᱚ ᱥᱚᱨᱠᱟᱨᱤ ᱡᱚᱵ ᱠᱟᱱᱟ᱾ ᱠᱟᱞᱤᱯᱚᱫᱟ ᱢᱩᱨᱢᱩ, ᱴᱩᱰᱩ, ᱥᱟᱹᱜᱩᱱ ᱫᱟᱨᱟᱢ ᱟᱹᱞᱤᱧᱟᱜ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱ ᱵᱤᱱ ᱞᱟᱹᱭᱮᱜᱼᱟ? ᱵᱟᱹᱧ ᱵᱩᱡᱷᱟᱹᱣ ᱞᱮᱜᱼᱟ, ᱩᱲᱤᱭᱟ ᱵᱷᱟᱥᱟ ᱛᱮᱵᱤᱱ ᱚᱞ ᱟᱠᱟᱜᱼᱟ᱾ ᱩᱲᱤᱭᱟ ᱜᱮᱛᱚ? ᱵᱟᱹᱞᱤᱧ ᱵᱩᱡᱷᱟᱹᱣ ᱞᱮᱜᱼᱟ ᱪᱮᱫ ᱵᱤᱱ ᱞᱟᱹᱭ ᱠᱮᱜᱼᱟ᱾ ᱚᱡᱚᱭ ᱦᱮᱢᱵᱨᱚᱢ, ᱟᱪᱪᱷᱟ, 16 ᱵᱚᱪᱷᱚᱨ ᱵᱤᱱ ᱠᱟᱹᱢᱤᱭᱮᱜᱼᱟ, ᱱᱟᱯᱟᱭ ᱠᱟᱹᱢᱤ ᱠᱟᱱᱟ, ᱛᱟᱦᱞᱮ ᱟᱹᱰᱤ ᱜᱟᱱ ᱜᱮ ᱮᱠᱥᱯᱤᱨᱤᱭᱮᱱᱥ ᱢᱮᱱᱟᱜ ᱛᱟᱵᱤᱱᱟ᱾ ᱟᱫᱚ ᱠᱟᱹᱢᱤ ᱫᱚ ᱚᱠᱟ ᱨᱮᱵᱤᱱ ᱠᱟᱹᱢᱤ ᱜᱮᱭᱟ? ᱢᱮᱫᱽᱱᱤᱯᱩᱨ ᱨᱮᱜᱮ? ᱩᱯᱷ, ᱵᱟᱹᱭ ᱵᱟᱹᱭ ᱛᱮ ᱦᱤᱡᱩᱜ ᱢᱮᱥᱮ᱾ ᱚᱱᱠᱟ ᱠᱚ ᱞᱟᱹᱭᱟ, ᱫᱮᱠᱷᱟᱣ ᱟᱠᱚ, ᱦᱮᱸ? ᱠᱩᱞᱤ ᱠᱚᱣᱟᱢ ᱡᱮ, "ᱦᱟᱭ, ᱪᱮᱫ ᱞᱮᱠᱟ ᱢᱮᱱᱟᱜ ᱯᱮᱭᱟ?" ᱦᱮᱸ? ᱟᱪᱪᱷᱟ, ᱵᱟᱨᱤᱯᱟᱫᱟ ᱠᱷᱚᱱ, ᱟᱹᱰᱤ ᱱᱟᱯᱟᱭ ᱠᱟᱛᱷᱟ᱾ ᱟᱨ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? এটা তো ওষুধ একটা, একটা তেঁতুল। ᱮ ᱡᱮ, ᱱᱚᱜᱼᱚᱭ, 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 ᱟᱢ ᱠᱤᱱᱛᱩ ᱡᱟᱹᱥᱛᱤ ᱫᱩᱥᱴᱩᱢᱤᱭᱮᱫ ᱟᱢ᱾ ᱟᱢ ᱜᱮ ᱦᱩᱭᱩᱜ ᱠᱟᱱᱟ ᱡᱟᱹᱥᱛᱤ ᱫᱩᱥᱴᱩᱢᱤ᱾ ᱟᱪᱪᱷᱟ, ᱦᱟᱨᱤᱭᱟᱱᱟ ᱨᱮ᱾ ᱟᱪᱪᱷᱟ, ᱟᱫᱚ ᱛᱤᱱᱟᱹᱜ ᱵᱚᱪᱷᱚᱨ ᱯᱚᱨ ᱟᱫᱚ ᱢᱮᱫᱽᱱᱤᱯᱩᱨ ᱵᱤᱱ ᱦᱤᱡᱩᱜ ᱜᱮᱭᱟ? ᱮᱭ, ᱚᱱᱠᱟ ᱠᱟᱛᱮ ᱟᱞᱚᱢ ᱠᱚᱭᱚᱜ ᱤᱧᱟ, ᱵᱩᱡᱷᱟᱹᱣ ᱠᱮᱜᱼᱟᱢ? ᱱᱚᱡᱚᱨ ᱞᱟᱜᱟᱜ ᱠᱟᱱ ᱛᱤᱧᱟ᱾ ᱪᱟᱞᱟᱜ ᱢᱮ᱾ ᱪᱮᱫ ᱞᱮᱠᱟ ᱠᱟᱛᱮ ᱠᱚᱭᱚᱜ ᱠᱟᱹᱫᱤᱧᱟᱭ ᱢᱟᱥᱮ? ᱦᱤᱡᱩᱜ ᱢᱮ ᱱᱚᱰᱮ, ᱦᱤᱡᱩᱜ ᱢᱮ, ᱦᱤᱡᱩᱜ ᱢᱮ ᱱᱚᱰᱮ᱾ ᱠᱚᱭᱚᱜ ᱠᱟᱹᱫᱤᱧᱟ ᱪᱮᱫ ᱞᱮᱠᱟ ᱢᱟᱥᱮ? তোকে তুলে আমাদের বাড়ি নিয়ে যাবো। ᱟᱞᱚᱢ ᱠᱚᱭᱚᱜ ᱤᱧᱟ ᱥᱮ ᱚᱱᱠᱟ ᱫᱚ᱾ ᱟᱪᱪᱷᱟ, ᱢᱤᱫ ᱵᱚᱪᱷᱚᱨ ᱯᱚᱨ ᱵᱤᱱ ᱦᱤᱡᱩᱜ ᱜᱮᱭᱟ᱾ ᱪᱮᱫ ᱠᱚᱢ ᱧᱩᱨ ᱠᱮᱜᱼᱟ ᱵᱟᱹᱭ ᱵᱟᱹᱭ ᱛᱮ? ᱪᱮᱫ ᱦᱚᱸ ᱵᱟᱝ ᱧᱩᱨ᱾ হ্যাঁ, কে বলছেন বলুন? এটা তোর, এটা ᱞᱟᱹᱭ ᱛᱟᱵᱚ ᱯᱮ ᱡᱟᱦᱟᱸᱭ ᱠᱚ, ᱟᱨ ᱡᱟᱹᱥᱛᱤ ᱢᱤᱱᱤᱴ ᱵᱟᱹᱧ ᱛᱟᱦᱮᱱᱟ, ᱡᱟᱥᱴ 9 ᱢᱤᱱᱤᱴ ᱤᱧ ᱛᱟᱦᱮᱱᱟ ᱱᱟᱜ, ᱴᱟᱭᱤᱢ ᱦᱩᱭ ᱩᱛᱟᱹᱨᱮᱱ ᱛᱤᱧᱟ᱾ ᱟᱨ ᱠᱟᱞᱤᱯᱟᱫᱟ, ᱟᱹᱵᱤᱱ ᱫᱚ ᱪᱮᱫ ᱵᱤᱱ ᱪᱤᱠᱟᱹᱭ ᱜᱮᱭᱟ? ᱟᱹᱵᱤᱱᱟᱜ ᱚᱲᱟᱜ ᱫᱚ, ᱟᱪᱪᱷᱟ, ᱚᱡᱚᱭ ᱦᱮᱢᱵᱨᱚᱢ, ᱟᱹᱞᱤᱧᱟᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱨᱮ᱾ ᱟᱹᱞᱤᱧᱟᱜ ᱚᱲᱟᱜ ᱫᱚ ᱳᱭᱮᱥᱴ ᱵᱮᱝᱜᱚᱞ ᱱᱚᱫᱤᱭᱟ ᱨᱮ᱾ ᱟᱢᱟᱜ ᱚᱲᱟᱜ ᱚᱠᱟᱨᱮ? ᱟᱨ ᱰᱤᱥᱴᱨᱤᱠᱴ? ᱰᱤᱥᱴᱨᱤᱠᱴ? ᱦᱳᱭ᱾ ᱩᱛᱛᱚᱨ 24 ᱯᱚᱨᱜᱚᱱᱟ᱾ ᱩᱛᱛᱚᱨ 24 ᱯᱚᱨᱜᱚᱱᱟ ᱛᱟᱢ? ᱟᱹᱰᱤ ᱱᱟᱯᱟᱭ ᱠᱟᱛᱷᱟ᱾ ᱟᱹᱞᱤᱧᱟᱜ ᱚᱲᱟᱜ ᱫᱚ ᱳᱭᱮᱥᱴ ᱵᱮᱝᱜᱚᱞ ᱱᱚᱫᱤᱭᱟ, ᱱᱚᱫᱤᱭᱟ ᱰᱤᱥᱴᱨᱤᱠᱴ᱾ ᱪᱮᱫ ᱮᱢ ᱡᱚᱢ ᱠᱮᱜᱼᱟ ᱱᱤᱛᱚᱜ? ᱪᱮᱫ ᱦᱚᱸ ᱵᱟᱝ᱾ ᱪᱮᱫ ᱦᱚᱸ ᱵᱟᱝ ᱜᱮ? ᱚᱠᱚᱭ? ᱠᱟᱞᱤᱯᱚᱫᱟ ᱴᱩᱰᱩ, ᱦᱤᱱᱫᱤ ᱦᱚᱸ ᱵᱟᱹᱞᱤᱧ ᱵᱩᱡᱷᱟᱹᱣ ᱜᱮᱭᱟ ᱠᱷᱩᱵ ᱮᱠᱴᱟ, ᱠᱷᱩᱵ ᱠᱚᱢ ᱞᱤᱧ ᱵᱩᱡᱷᱟᱹᱣᱟ᱾ ᱚᱠᱚᱭ ᱠᱚᱠᱚ ᱦᱮᱡ ᱟᱠᱟᱱᱟ ᱠᱚ? ᱤᱧ ᱫᱟᱫᱟ, ᱵᱟᱨᱭᱟ ᱫᱟᱫᱟ᱾ ᱦᱳᱭ᱾ 3 ᱥᱟᱞ ᱠᱷᱚᱱ ᱠᱟᱹᱢᱤ ᱠᱟᱱᱟ᱾ ᱟᱪᱪᱷᱟ, ᱟᱹᱰᱤ ᱱᱟᱯᱟᱭ ᱠᱟᱱᱟ᱾ ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ? ᱵᱮᱥᱨᱟ ᱵᱚᱭ ᱚᱯᱷᱤᱥᱤᱭᱟᱞ, ᱚᱲᱟᱜ ᱨᱮ ᱟᱨ ᱚᱠᱚᱭ ᱠᱚ ᱢᱮᱱᱟᱜ ᱠᱚᱣᱟ? ᱠᱟᱞᱤᱯᱚᱫᱟ, ᱪᱮᱫ ᱵᱤᱱ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ নজর লাগছে ফোনের দিকে তাকিয়ে। ᱢᱟᱥᱮ ᱪᱮᱫ ᱠᱚ ᱚᱞ ᱟᱠᱟᱫᱼᱟ ᱞᱟᱹᱭ ᱢᱮᱥᱮ, ᱤᱧ ᱢᱟ ᱵᱟᱹᱧ ᱯᱟᱲᱦᱟᱣ ᱫᱟᱲᱮᱭᱟᱜ ᱠᱟᱱᱟ᱾ ᱦᱤᱱᱫᱤ ᱤᱧ ᱫᱚ ᱵᱟᱝ ᱵᱩᱡᱷᱟᱹᱣ᱾ ᱛᱟᱦᱞᱮ ᱪᱮᱫ ᱮᱢ ᱵᱩᱡᱷᱟᱹᱣᱟ? ᱚᱱᱟ ᱫᱚ ᱤᱝᱞᱤᱥ ᱛᱮᱢ ᱵᱩᱡᱷᱟᱹᱣ ᱜᱮᱭᱟ? হিন্দি মিডিয়ামে পড়ে, হিন্দি মিডিয়ামে পড়ে, তা আমি তাদের স্কুলে আমি হিন্দি মিডিয়ামে পড়ি। হ্যাঁ। তুই ইংলিশ মিডিয়ামে পড়ে যা, ইংলিশ মিডিয়ামে। আমি ইংলিশ আর তুই বাংলা মিডিয়ামে পড়িস, যা বাংলা মিডিয়ামে। এ তো খিচুড়ি স্কুলে পড়ে। শিশুতে। যা, একে তুলে নিয়ে যা, যা, যা। আমি পাপা, মাম্মা আর ᱤᱧ ᱥᱢᱚᱞ ᱵᱨᱟᱫᱟᱨ᱾ ᱟᱪᱪᱷᱟ, ᱛᱟᱦᱞᱮ ᱟᱹᱵᱤᱱ ᱫᱚ ᱡᱷᱚᱛᱚ ᱠᱷᱚᱱ ᱢᱟᱨᱟᱝᱤᱡ ᱠᱟᱱᱟ ᱵᱤᱱ? ᱟᱹᱵᱤᱱ ᱪᱤᱠᱟᱹᱭ ᱜᱮᱭᱟ? ᱟᱪᱪᱷᱟ, ᱚᱡᱚᱭ ᱢᱩᱨᱢᱩ, ᱤᱧ ᱫᱚ ᱪᱮᱫ ᱦᱚᱸ ᱜᱮ ᱵᱟᱝ ᱜᱮ, ᱟᱯᱮ ᱠᱚ ᱥᱟᱞᱟᱜ ᱱᱚᱜᱼᱚᱭ ᱤᱭᱩᱴᱤᱭᱩᱵ ᱨᱮ ᱢᱤᱱᱟᱹᱧᱟ ᱟᱨ ᱯᱟᱲᱦᱟᱣ ᱠᱚᱫᱚᱧ ᱠᱚᱢᱯᱞᱤᱴ ᱟᱠᱟᱜᱼᱟ᱾ ᱟᱫᱚ ᱵᱟᱫ ᱵᱟᱹᱠᱤ ᱡᱚᱠᱷᱚᱱ ᱱᱤᱭᱟᱹ ᱯᱷᱨᱤ ᱴᱟᱭᱤᱢ ᱛᱟᱦᱮᱱᱟᱹᱧ, ᱯᱷᱨᱤ ᱴᱟᱭᱤᱢ ᱫᱚ ᱟᱫᱚ ᱡᱟᱦᱟᱸ ᱢᱟᱱᱮ ᱡᱚᱵ ᱠᱷᱟᱹᱛᱤᱨᱤᱧ ᱪᱮᱥᱴᱟᱭ ᱜᱮᱭᱟ᱾ ᱦᱮᱸ, ᱟᱹᱰᱤ ᱱᱟᱯᱟᱭ ᱠᱟᱛᱷᱟ᱾ ᱟᱨ ᱡᱚᱵ ᱠᱚᱫᱚ ᱵᱤᱱ ᱠᱟᱹᱢᱤ ᱜᱮᱭᱟ ᱥᱮ ᱵᱟᱝ? ᱡᱚᱵ ᱠᱚᱵᱤᱱ ᱠᱚᱨᱟᱣ ᱜᱮᱭᱟ ᱥᱮ ᱵᱟᱝᱟ, ᱠᱟᱞᱤᱯᱚᱫᱟ? ওই তোমার দিকে নজর রাখছে, ওই ফোনে তাকিয়ে এরকম। গাট্টা ᱮᱢᱟᱭ ᱟᱨ ᱮᱨᱚᱠᱚᱢ আমাকে এরকম দেখাচ্ছে। ᱜᱟᱴᱴᱟ ᱮᱢᱟᱭ ᱢᱮ ᱢᱮᱛᱟᱜ ᱢᱮ, ᱵᱟᱢ ᱮᱢᱟᱭ ᱠᱟᱱᱟ᱾ ᱵᱟᱝᱟ, ᱠᱩᱢᱟᱹᱝ ᱦᱩᱭᱩᱜ ᱛᱟᱢᱟᱭ, ᱟᱞᱚᱢ ᱫᱟᱞᱮᱭᱟ, ᱩᱱᱟᱹᱜ ᱪᱮᱦᱨᱟ ᱠᱚ ᱱᱚᱥᱴᱚᱜ ᱛᱟᱭᱟ᱾ আমার জামাই। বাবা। কি বললো? তোমার জামাই হবে? ᱦᱳᱭ, ᱟᱫᱚ ᱪᱮᱫ? ᱩᱱᱤ ᱦᱩᱭᱩᱜ ᱠᱟᱱᱟᱭ ᱤᱧ ᱵᱷᱟᱭᱯᱳ, ᱟᱨ ᱤᱧ ᱦᱩᱭᱩᱜ ᱠᱟᱹᱱᱟᱹᱧ ᱯᱤᱥᱤ᱾ ᱢᱟᱱᱮ ᱢᱟᱹᱭ, ᱛᱟᱭ ᱛᱚ? ᱛᱟᱦᱞᱮ ᱢᱟᱭ ᱦᱟᱡᱵᱮᱱᱰ ᱪᱤᱞᱤ ᱠᱟᱱᱟᱭ? ᱟᱡᱤᱡ ᱪᱤᱞᱤ ᱦᱩᱭᱩᱜ ᱛᱟᱭᱟ? ᱩᱱᱤ ᱫᱚ ᱪᱤᱞᱤ ᱠᱟᱱᱟᱭ ᱵᱟᱲᱟᱭᱟᱢ? ᱩᱱᱤ শ্বশুর মশাই, ᱛᱟᱭ ᱛᱚ? ᱟᱢ ᱤᱧ ᱵᱟᱵᱟ ᱠᱟᱱᱟᱢ ᱛᱚ? ᱦᱮᱸ? ᱤᱧ ᱵᱟᱵᱟ ᱠᱟᱱᱟᱢ ᱛᱚ? ᱟᱨ ᱤᱧ ᱚᱠᱚᱭ ᱠᱟᱹᱱᱟᱹᱧ? ᱟᱢᱤᱡ ᱦᱚᱯᱚᱱ ᱮᱨᱟ ᱠᱟᱹᱱᱟᱹᱧ, ᱛᱟᱭ ᱛᱚ? ᱛᱟᱦᱞᱮ ᱦᱚᱯᱚᱱ ᱮᱨᱟᱭᱤᱡ ᱡᱟᱶᱟᱭ ᱫᱚ ᱪᱤᱞᱤᱢ ᱢᱮᱛᱟᱭᱟ? ᱡᱟᱶᱟᱭ ᱜᱮ ᱛᱚ? ᱡᱟᱶᱟᱭ᱾ ᱦᱳᱭ᱾ ᱵᱩᱡᱷᱟᱹᱣ ᱠᱮᱜᱼᱟᱢ? মনে হয় জিকে তে আমাদের বই আছে। মনে হয় ওয়ান থেকে পড়েনি, পুরো ᱠᱞᱟᱥ 9᱾ ᱟᱹᱰᱤ ᱱᱟᱯᱟᱭ ᱠᱟᱛᱷᱟ ᱠᱟᱱᱟ᱾ ᱡᱚᱛᱚ ᱦᱚᱲ ᱜᱮ ᱜᱚᱜᱚ ᱵᱟᱵᱟ ᱵᱚᱭᱦᱟ᱾ ᱟᱪᱪᱷᱟ, ᱟᱪᱪᱷᱟ᱾ ᱦᱮᱸ, ᱵᱮᱥᱨᱟ ᱵᱚᱭᱦᱟ, ᱚᱵᱚᱥᱥᱳᱭ ᱜᱮ ᱡᱷᱚᱛᱚ ᱠᱚᱜᱮ ᱛᱟᱦᱮᱸ ᱞᱮᱱᱠᱷᱟᱱ ᱟᱹᱰᱤ ᱱᱟᱯᱟᱭ᱾ ᱯᱷᱮᱢᱮᱞᱤ ᱴᱟᱜ ᱜᱮ ᱠᱟᱹᱴᱤᱡ ᱢᱚᱡᱽ ᱵᱩᱡᱷᱟᱹᱜᱼᱟ ᱟᱨ ᱱᱟᱯᱟᱭ ᱜᱮ ᱵᱩᱡᱷᱟᱹᱜᱼᱟ ᱨᱚᱲ ᱨᱚᱯᱚᱲ ᱦᱚᱸ᱾ ᱥᱚᱢᱮᱱ, ᱚᱱᱛᱮ ᱦᱤᱡᱩᱜ ᱢᱮᱥᱮ ᱵᱟᱹᱵᱩ᱾ ᱱᱚᱡᱚᱨ ᱨᱟᱠᱷᱪᱷᱮ᱾ ᱥᱚᱢᱮᱱ, ᱡᱟ᱾ ᱥᱤᱫᱷᱟ ᱯᱮ᱾ ᱪᱮᱫ ᱞᱮᱠᱟ ᱦᱚᱦᱚᱣᱟᱫ ᱢᱮᱭᱟᱭ? ᱟᱹᱰᱤ ᱱᱟᱯᱟᱭ ᱠᱟᱛᱮ ᱦᱚᱦᱚᱣᱟᱫ ᱢᱮᱭᱟᱭ ᱥᱮ? জানো, ওই যে তারা যেটা মামার বাড়িতে আছে, গরু গুপি করে, আর সমেন দাদা আর আমি সবাই বলি, "পাগলা হয়ে গেছে নাকি?" আর অনেক বেশি। ᱴᱷᱤᱠ ᱜᱮᱭᱟ, ᱚᱡᱚᱭ ᱦᱮᱢᱵᱨᱚᱢ, ᱟᱨᱚ ᱦᱤᱡᱩᱜ ᱛᱟᱵᱚᱱ ᱯᱮ ᱱᱟᱜ ᱱᱮᱠᱥᱴ ᱮᱯᱤᱥᱳᱰ ᱨᱮ ᱟᱨᱠᱤ, ᱜᱟᱯᱟ ᱟᱨᱠᱤ, ᱜᱟᱯᱟ ᱟᱨᱚ 8ᱴᱟ ᱠᱷᱚᱱᱤᱧ ᱦᱤᱡᱩᱜ ᱜᱮᱭᱟ ᱱᱟᱜ ᱞᱟᱭᱤᱵᱷ ᱨᱮ᱾ ᱟᱨ ᱠᱟᱞᱤᱯᱚᱫᱟ ᱴᱩᱰᱩ, ᱤᱧᱟᱹᱜ ᱧᱩᱛᱩᱢ ᱫᱚ ᱱᱤᱛ ᱦᱚᱸ ᱵᱟᱹᱧ ᱞᱟᱹᱭ ᱠᱟᱜᱼᱟ, ᱟᱨ ᱤᱧᱟᱹᱜ ᱱᱚᱣᱟ ᱞᱟᱭᱤᱵᱷ ᱨᱮ ᱢᱮᱱᱥᱚᱱ ᱦᱚᱸ ᱵᱟᱹᱧ ᱢᱮᱱᱥᱚᱱ ᱟᱠᱟᱜᱼᱟ᱾ ᱟᱨ ᱡᱩᱫᱤ ᱵᱟᱰᱟᱭ ᱥᱟᱱᱟᱭᱮᱫ ᱯᱮᱭᱟ ᱥᱮ, ᱛᱟᱦᱞᱮ ᱞᱟᱹᱭᱮᱫ ᱟᱹᱧ, ᱡᱟᱦᱟᱸ ᱱᱚᱣᱟ ᱤᱭᱩᱴᱤᱭᱩᱵ ᱨᱮ ᱤᱧᱟᱹᱜ ᱯᱷᱮᱥᱵᱩᱠ ᱞᱤᱝᱠ ᱤᱧ ᱮᱢ ᱟᱠᱟᱜᱼᱟ, ᱚᱸᱰᱮ ᱠᱞᱤᱠ ᱞᱮᱱᱠᱷᱟᱱ ᱟᱯᱮ ᱯᱮ ᱵᱟᱰᱟᱭ ᱧᱟᱢᱟ ᱯᱮ ᱤᱧᱟᱹᱜ ᱧᱩᱛᱩᱢ ᱴᱟ᱾ ᱟᱨ ᱤᱧᱟᱹᱜ ᱥᱚᱢᱚᱭ ᱦᱮᱡ ᱞᱮᱱᱠᱷᱟᱱ ᱤᱧ ᱚᱵᱚᱥᱥᱳᱭ ᱤᱧᱟᱹᱜ ᱧᱩᱛᱩᱢ ᱪᱮᱫ ᱠᱟᱱᱟ ᱚᱱᱟ ᱠᱚᱦᱚᱸᱧ ᱞᱟᱹᱭ ᱟᱵᱚᱱᱟ ᱱᱟᱜ᱾ ᱪᱮᱫ ᱪᱮᱦᱨᱟ ᱠᱟᱛᱮ ᱦᱚᱦᱚᱣᱟᱫ ᱢᱮᱭᱟᱭ, ᱵᱟᱲᱟᱭᱟᱢ ᱟᱢ? ᱱᱚᱡᱚᱨ ᱞᱟᱜᱽᱪᱷᱮ᱾ ᱦᱮᱸ? ᱥᱚᱢᱮᱱ ᱵᱟᱹᱵᱩ᱾ ওই যে ওখানে, ওই যে মাঝখানের কথা। ᱫᱩ, ᱫᱩ, ᱡᱩᱞ ᱦᱚᱴᱚ ᱠᱟᱜ ᱢᱮ, ᱫᱩ᱾ ᱫᱩ, ᱫᱩᱥᱴᱩ, ᱫᱩ᱾ ᱟᱢᱟᱜ ᱧᱩᱛᱩᱢ ᱵᱟᱹᱧ ᱞᱟᱹᱭᱟ᱾ ᱮ ᱥᱚᱢᱮᱱ, ᱥᱚᱢᱮᱱ᱾ নজর লাগছে আমার, তুমি কথা বলছিলে তখন নজর টিভি চালা। হ্যাঁ, নজর লাগছে। আমি টিভি দেখবো না। আমাদের জন্য। মানে চেক ᱢᱟᱱᱮ, ᱪᱚ, ᱠᱟᱱᱟ ᱠᱚ ᱪᱟᱞᱟᱜ᱾ ᱟᱪᱪᱷᱟ, ᱟᱪᱪᱷᱟ, ᱦᱳᱭ᱾ ᱪᱮᱫ ᱚᱞ ᱠᱮᱜᱼᱟᱭ? ᱢᱟ ᱞᱟᱹᱭ ᱢᱮ᱾ ᱤᱧ ᱫᱚ ᱪᱮᱫ ᱦᱚᱸ ᱵᱟᱹᱧ ᱞᱟᱹᱭᱟ᱾ ᱴᱮᱢᱯᱟᱨᱮ ᱫᱮᱠᱷᱟᱣ ᱠᱮᱫ ᱛᱟᱭᱟ ᱪᱮᱫ ᱞᱮᱠᱟ ᱩᱱᱤ ᱜᱤᱫᱽᱨᱟᱹ᱾ ᱞᱟᱛᱟᱨ ᱨᱮ, ᱞᱟᱛᱟᱨ ᱨᱮ᱾ ᱦᱳᱭ, ᱟᱪᱪᱷᱟ᱾ ᱜᱩᱰ ᱱᱟᱭᱤᱴ, ᱳᱠᱮ᱾ ᱟᱨᱚ ᱱᱮᱠᱥᱴ ᱮᱯᱤᱥᱳᱰ ᱨᱮ ᱟᱨᱠᱤ ᱜᱟᱯᱟ ᱦᱤᱡᱩᱜ ᱛᱟᱵᱚᱱ ᱯᱮ ᱱᱟᱜ ᱡᱷᱚᱛᱚ ᱠᱚᱜᱮ᱾ ᱟᱫᱚ ᱛᱮᱦᱮᱧ ᱫᱚ ᱱᱟᱜ ᱞᱟᱭᱤᱵᱷ ᱴᱟᱭᱤᱢ ᱦᱚᱸ ᱠᱟᱹᱴᱤᱡ ᱪᱟᱵᱟ ᱤᱫᱤᱜ ᱠᱟᱱ ᱛᱤᱧᱟ᱾ You are great and kind. ᱟᱹᱰᱤ ᱟᱹᱰᱤ ᱥᱟᱨᱦᱟᱣ᱾ ᱟᱵᱟᱨ ᱦᱤᱡᱩᱜ ᱢᱮ ᱱᱟᱜ, ᱠᱟᱞᱤᱯᱚᱫᱟ, ᱦᱮᱸ? ᱟᱨᱚ ᱜᱟᱯᱟ ᱦᱤᱡᱩᱜ ᱢᱮ ᱱᱟᱜ, ᱞᱟᱹᱭᱟᱹᱧ᱾ ᱞᱟᱭᱤᱵᱷ ᱨᱮ᱾ ᱡᱟᱦᱟᱸᱭ ᱠᱚ ᱛᱮᱦᱮᱧ ᱤᱧᱟᱹᱜ ᱞᱟᱭᱤᱵᱷ ᱨᱮᱯᱮ ᱡᱚᱲᱟᱣ ᱠᱟᱱᱟ, ᱡᱷᱚᱛᱚ ᱠᱚᱜᱮᱧ ᱞᱟᱹᱭᱟ, ᱛᱮᱦᱮᱧ ᱤᱧᱟᱹᱜ ᱡᱟᱦᱟᱸᱭ ᱱᱟᱣᱟ ᱱᱟᱣᱟ ᱦᱚᱲ ᱠᱚᱯᱮ ᱦᱮᱡ ᱟᱠᱟᱱᱟ ᱞᱟᱭᱤᱵᱷ ᱨᱮ, ᱛᱚ ᱦᱤᱡᱩᱜ ᱛᱟᱵᱚᱱ ᱯᱮ᱾ ᱟᱯᱮ ᱠᱚ ᱥᱟᱞᱟᱜ ᱦᱚᱸ ᱤᱧ ᱚᱠᱟ ᱠᱷᱚᱱᱤᱧ ᱞᱟᱹᱭᱮᱜᱼᱟ ᱢᱮᱱᱛᱮ ᱟᱵᱚ ᱢᱚᱫᱽᱫᱷᱮ ᱨᱮ ᱢᱤᱫᱴᱟᱝ ᱯᱚᱨᱤᱪᱚᱭ ᱦᱚᱸ ᱵᱟᱲᱟᱜᱼᱟ, ᱟᱨ ᱵᱟᱲᱟᱣ ᱞᱮᱱᱠᱷᱟᱱ ᱟᱵᱚ ᱢᱚᱫᱽᱫᱷᱮ ᱨᱮ ᱢᱤᱫᱴᱟᱝ ᱵᱷᱟᱹᱜᱤ ᱥᱚᱢᱯᱚᱨᱠᱚ ᱦᱚᱸ ᱛᱟᱦᱮᱱᱟ᱾ ᱟᱨ ᱡᱮ ᱵᱷᱤᱰᱤᱭᱳ ᱠᱚᱢᱟᱧ ᱟᱯᱞᱳᱰᱮᱫ ᱜᱮᱭᱟ, ᱚᱱᱟ ᱵᱷᱤᱰᱤᱭᱳ ᱠᱚᱦᱚᱸ ᱧᱮᱞ ᱛᱟᱵᱚ ᱯᱮ᱾ ᱛᱮᱦᱮᱧ ᱱᱟᱜ ᱢᱤᱫᱴᱟᱝ ᱤᱧ ᱟᱯᱞᱳᱰᱟ, ᱥᱩᱫᱷᱩ ᱞᱚᱜᱚᱱ ᱩᱥᱟᱹᱨᱟ ᱜᱮ ᱱᱟᱜ, ᱚᱱᱟ ᱦᱚᱸ ᱛᱮᱦᱮᱧ ᱜᱮ ᱱᱟᱜ ᱤᱧ ᱟᱯᱞᱳᱰᱟ, ᱠᱷᱚᱡᱟᱹᱧ᱾ ᱦᱳᱭ, ᱛᱮᱦᱮᱧ ᱜᱮ ᱱᱟᱜ ᱩᱥᱟᱹᱨᱟ ᱜᱮ ᱱᱟᱜ ᱤᱧ ᱟᱯᱞᱳᱰᱟ᱾ ᱟᱨ 9ᱴᱟ ᱵᱟᱡᱟᱣ ᱞᱮᱱᱠᱷᱟᱱ ᱜᱮ ᱮᱦᱚᱵᱟ᱾ ᱟᱢᱤ 8ᱴᱟ ᱠᱷᱚᱱ 9ᱴᱟᱧ ᱫᱩᱲᱩᱵᱟ, ᱵᱩᱡᱷᱟᱹᱣ? ᱠᱟᱞᱤᱯᱟᱫᱟ, ᱟᱨᱚ ᱜᱟᱯᱟ ᱦᱤᱡᱩᱜ ᱢᱮ, ᱦᱳᱭ᱾ ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱟᱨ ᱡᱷᱚᱛᱚ ᱠᱚᱜᱮ ᱦᱤᱡᱩᱜ ᱛᱟᱵᱚᱱ ᱯᱮ ᱞᱟᱭᱤᱵᱷ ᱨᱮ, ᱟᱨᱚ ᱱᱤᱝᱠᱟᱹ ᱜᱮ ᱥᱟᱯᱳᱨᱴ ᱤᱢᱟᱹᱧ ᱛᱟᱵᱚ ᱯᱮ᱾ ᱠᱟᱞᱤᱯᱚᱫᱟ ᱴᱩᱰᱩ, ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ᱾ ᱤᱧ ᱫᱚ ᱟᱯᱮ ᱠᱚ ᱥᱟᱞᱟᱜ ᱱᱤᱛᱚᱜ ᱞᱟᱭᱤᱵᱷ ᱨᱮ ᱢᱤᱱᱟᱹᱧᱟ᱾ ᱟᱨ ᱤᱧᱟᱹᱜ ᱯᱟᱲᱦᱟᱣ ᱠᱚᱫᱚ ᱠᱚᱢᱯᱞᱤᱴ ᱟᱠᱟᱫ ᱟᱹᱧ, ᱠᱚᱢᱯᱞᱤᱴ ᱠᱟᱛᱮ ᱜᱮ ᱱᱤᱛᱚᱜ ᱢᱟᱱᱮ ᱡᱚᱵ ᱠᱷᱟᱹᱛᱤᱨ ᱯᱨᱤᱯᱟᱨᱮᱥᱚᱱ ᱦᱩᱭᱩᱜ ᱠᱟᱱᱟ, ᱦᱮᱸ ᱥᱮ? ᱟᱨ ᱛᱮᱦᱮᱧᱟᱜ ᱮᱯᱤᱥᱳᱰ ᱫᱚ ᱠᱤᱱᱛᱩ ᱛᱮᱦᱮᱧ ᱱᱚᱰᱮ ᱜᱤᱧ ᱢᱩᱪᱟᱹᱫᱮᱜᱼᱟ᱾ ᱜᱟᱯᱟ ᱟᱵᱟᱨ ᱱᱮᱠᱥᱴ ᱮᱯᱤᱥᱳᱰ ᱨᱮ ᱟᱵᱟᱨ ᱦᱤᱡᱩᱜ ᱛᱟᱵᱚᱱ ᱯᱮ ᱡᱷᱚᱛᱚ ᱠᱚᱜᱮ᱾ ᱟᱨ ᱟᱯᱮᱭᱟᱜ ᱥᱟᱯᱳᱨᱴ ᱵᱟᱠᱷᱟᱱ ᱟᱨ ᱫᱩᱞᱟᱹᱲ ᱵᱟᱠᱷᱟᱱ ᱫᱚ ᱞᱟᱦᱟ ᱥᱮᱱ ᱵᱟᱹᱧ ᱪᱟᱞᱟᱣ ᱫᱟᱲᱮᱭᱟᱜᱼᱟ᱾ ᱛᱚ ᱚᱵᱚᱥᱥᱳᱭ ᱟᱵᱚᱣᱟᱜ ᱠᱟᱹᱴᱤᱡ ᱫᱩᱞᱟᱹᱲ ᱟᱨ ᱥᱟᱯᱳᱨᱴ ᱠᱟᱹᱴᱤᱡ ᱠᱟᱹᱴᱤᱡ ᱤᱧ ᱠᱷᱚᱡᱽ ᱠᱟᱱᱟ᱾ ᱚᱵᱚᱥᱥᱳᱭ, ᱚᱵᱚᱥᱥᱳᱭ᱾ ᱩᱲᱤᱥᱥᱟ ᱫᱚ ᱤᱧᱟᱹᱜ ᱡᱟᱱᱟᱢ ᱫᱚ ᱵᱟᱝᱟ, ᱩᱲᱤᱥᱥᱟ ᱫᱚ ᱤᱧᱟᱹᱜ ᱫᱤᱥᱚᱢ ᱚᱲᱟᱜ ᱠᱟᱱᱟ᱾ ᱚᱱᱟ ᱫᱚ ᱦᱩᱭᱩᱜ ᱠᱟᱱᱟ ᱤᱧ ᱜᱚᱲᱚᱢ ᱦᱟᱲᱟᱢ ᱟᱨᱠᱤ᱾ ᱜᱚᱲᱚᱢ ᱦᱟᱲᱟᱢᱟᱜ ᱡᱟᱱᱟᱢ ᱚᱲᱟᱜ ᱠᱟᱱᱟ ᱩᱲᱤᱥᱥᱟ᱾ ᱩᱲᱤᱥᱥᱟ ᱦᱚᱸᱞᱮ ᱪᱟᱞᱟᱜ ᱜᱮᱭᱟᱞᱮ ᱟᱞᱮ᱾ ᱟᱨ ᱠᱟᱞᱤᱯᱚᱫᱟ, ᱜᱟᱯᱟ ᱦᱤᱡᱩᱜ ᱢᱮ, ᱦᱮᱸ? ᱛᱮᱦᱮᱧᱟᱜ ᱮᱯᱤᱥᱳᱰ ᱱᱚᱰᱮ ᱜᱮ ᱢᱩᱪᱟᱹᱫᱮᱜᱼᱟ᱾ ᱟᱵᱟᱨ ᱱᱮᱠᱥᱴ ᱮᱯᱤᱥᱳᱰ ᱨᱮ ᱟᱯᱮ ᱠᱚ ᱥᱟᱞᱟᱜ ᱤᱧ ᱧᱟᱯᱟᱢᱟ ᱱᱟᱜ᱾ ᱴᱟᱴᱟ, bye bye, good night, sweet dream. Okay.